ᱟᱯᱮ ᱡᱚᱛᱚ ᱠᱚ ᱟᱞᱮ ᱥᱮᱫ ᱠᱷᱚᱱ, ᱟᱞᱮ ᱯᱟᱦᱴᱟ ᱥᱮᱫ ᱠᱷᱚᱱ ᱥᱟᱹᱜᱩᱱ ᱫᱟᱨᱟᱢ ᱢᱮᱱᱟᱜᱼᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱢᱮᱱᱟᱜᱼᱟ᱾ ᱡᱚᱛᱚ ᱠᱚᱜᱮ ᱡᱚᱦᱟᱨ᱾ ᱛᱮᱦᱮᱧ ᱫᱚ ᱱᱚᱣᱟ ᱵᱷᱤᱰᱤᱭᱳ ᱨᱮᱞᱮ ᱪᱷᱟᱹᱴᱭᱟᱹᱨᱮᱫ ᱠᱟᱱ ᱛᱟᱵᱚᱱᱟ ᱥᱮ ᱟᱹᱜᱩᱭᱮᱫ ᱠᱟᱱ ᱛᱟᱵᱚᱱᱟᱞᱮ, ᱚᱱᱟ ᱫᱚ ᱱᱚᱣᱟ ᱠᱟᱱᱟ ᱵᱤᱥᱥᱚ ᱟᱹᱫᱤᱵᱟᱹᱥᱤ ᱫᱤᱵᱚᱥ, ᱚᱠᱟ ᱫᱚ 9 ᱟᱜᱚᱥᱴ ᱵᱚᱱ ᱢᱟᱱᱟᱣᱮᱫ ᱠᱟᱱ ᱜᱚᱴᱟ ᱫᱷᱟᱹᱨᱛᱤ ᱨᱮ, ᱚᱱᱟ ᱞᱟᱥᱟᱲᱦᱮᱫ ᱛᱮᱜᱮ ᱱᱚᱣᱟ ᱵᱷᱤᱰᱤᱭᱳ ᱞᱮ ᱟᱹᱜᱩ ᱟᱠᱟᱫ ᱛᱟᱵᱚᱱᱟ᱾ ᱟᱫᱚ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣᱮᱫ ᱠᱟᱱ ᱟᱨ ᱟᱹᱰᱤ ᱡᱟᱠ ᱡᱚᱢᱚᱠ ᱡᱚᱛᱚ ᱡᱟᱭᱜᱟ ᱠᱚᱨᱮ ᱧᱮᱞᱚᱜ ᱠᱟᱱᱟ ᱥᱮ ᱟᱸᱡᱚᱢᱚᱜ ᱠᱟᱱᱟ ᱥᱮ ᱧᱮᱞᱚᱜᱼᱟ ᱡᱮ ᱟᱹᱰᱤ ᱡᱟᱠ ᱡᱚᱢᱚᱠ ᱵᱚᱱ ᱢᱟᱱᱟᱣ ᱟᱹᱜᱩᱭᱮᱫᱟ᱾ ᱟᱫᱚ ᱢᱟᱱᱟᱣ ᱥᱟᱶ ᱥᱟᱶᱛᱮ ᱱᱚᱣᱟ ᱠᱚ ᱢᱤᱫᱴᱮᱱ ᱟᱹᱰᱤ ᱢᱟᱨᱟᱝ ᱫᱤᱱᱟᱹᱥᱟᱹ ᱛᱟᱦᱮᱱ ᱠᱟᱱᱟ ᱡᱮ ᱛᱤᱱᱨᱮ ᱟᱵᱚ ᱫᱚ ᱟᱵᱚᱣᱟᱜ ᱞᱟᱭᱼᱞᱟᱠᱪᱟᱨ, ᱥᱮᱨᱮᱧ ᱫᱩᱨᱟᱹᱝ ᱟᱨ ᱮᱢᱟᱱ ᱞᱮᱠᱟ ᱛᱟᱞᱟ ᱛᱮᱵᱚᱱ ᱢᱟᱱᱟᱣ ᱟᱹᱜᱩ ᱵᱟᱲᱟᱭᱮᱫ ᱠᱟᱱ ᱜᱮᱭᱟ᱾ ᱥᱟᱹᱨᱤ ᱠᱟᱛᱷᱟ ᱠᱟᱱᱟ, ᱵᱚᱠᱛᱟ ᱜᱟᱱ ᱠᱚᱠᱚ ᱞᱟᱹᱭ ᱨᱮᱠᱚ ᱥᱮᱞᱮᱫ ᱟᱠᱟᱱ ᱛᱟᱵᱚᱱᱟ ᱡᱮ ᱵᱟᱝᱢᱟ ᱡᱮᱠᱟᱞ ᱛᱮᱠᱟᱞ ᱛᱮ ᱟᱵᱚ ᱫᱚ ᱪᱟᱥᱟᱵᱟᱥᱟ ᱨᱮ ᱯᱚᱭᱥᱟ ᱴᱟᱠᱟ ᱠᱟᱢᱟᱣ ᱨᱮ ᱟᱵᱚ ᱫᱚᱵᱚᱱ ᱞᱟᱦᱟᱱᱛᱤ ᱞᱟᱦᱟᱜᱼᱟ᱾ ᱚᱱᱟ ᱠᱚᱦᱚᱸ ᱠᱚ ᱞᱟᱹᱭ ᱛᱚᱨᱟᱭ ᱛᱟᱵᱚᱱᱟ᱾ ᱥᱟᱶ ᱥᱚᱸᱜᱮ ᱛᱮ ᱜᱤᱫᱟᱹᱨ ᱯᱤᱫᱟᱹᱨ ᱠᱚ ᱪᱮᱫ ᱞᱮᱠᱟ ᱛᱮᱵᱚᱱ ᱚᱞ ᱯᱟᱲᱦᱟᱣ ᱦᱚᱪᱚ ᱫᱟᱲᱮᱭᱟᱠᱚᱣᱟ, ᱚᱱᱟ ᱨᱮᱭᱟᱜ ᱦᱚᱸᱠᱚ ᱞᱟᱹᱭ ᱛᱚᱨᱟᱭᱮᱫ ᱠᱟᱱ ᱛᱟᱵᱚᱱᱟ᱾ ᱟᱨ ᱥᱚᱸᱜᱮ ᱛᱮ ᱱᱚᱣᱟ ᱦᱚᱸᱠᱚ ᱞᱟᱹᱭ ᱛᱚᱨᱟ ᱟᱵᱚᱱ ᱠᱟᱱᱟ ᱪᱮᱫ ᱞᱮᱠᱟᱛᱮ ᱟᱵᱚ ᱫᱚ ᱢᱮᱛᱟᱜ ᱟᱵᱚᱣᱟᱜ ᱞᱟᱭᱼᱞᱟᱠᱪᱟᱨ, ᱮᱱᱮᱡ ᱥᱮᱨᱮᱧ, ᱨᱚᱲ ᱞᱟᱸᱫᱟ, ᱡᱟᱹᱲ, ᱠᱤᱥᱟᱹ, ᱠᱩᱫᱩᱢ, ᱱᱟᱜᱟᱢ ᱪᱮᱫ ᱞᱮᱠᱟ ᱛᱮᱵᱚᱱ ᱡᱚᱜᱟᱣ ᱫᱟᱲᱮᱭᱟᱜᱼᱟ, ᱚᱱᱟ ᱠᱚᱦᱚᱸ ᱠᱚ ᱞᱟᱹᱭ ᱛᱚᱨᱟᱭᱮᱫ ᱠᱟᱱ ᱛᱟᱵᱚᱱᱟ᱾ ᱟᱫᱚ ᱛᱮᱦᱮᱧ ᱟᱞᱮ ᱦᱚᱸ ᱢᱤᱫ ᱵᱟᱨ ᱠᱤᱥᱟᱹ ᱠᱚ ᱥᱮ ᱠᱟᱛᱷᱟ ᱠᱚ ᱱᱚᱣᱟ ᱵᱷᱤᱰᱤᱭᱳ ᱛᱟᱞᱟᱛᱮ ᱢᱤᱫ ᱵᱟᱨ ᱠᱟᱛᱷᱟ ᱞᱮ ᱜᱚᱞᱯᱚ ᱞᱮ ᱫᱚᱦᱚᱭᱮᱫᱟ᱾ ᱟᱨ ᱡᱚᱛᱚ ᱠᱚ ᱱᱚᱣᱟ ᱵᱷᱤᱰᱤᱭᱳ ᱛᱟᱞᱟ ᱨᱮᱭᱟᱜ ᱠᱟᱛᱷᱟ ᱠᱚ ᱫᱚᱵᱚᱱ ᱟᱪᱟᱨ ᱵᱤᱪᱟᱹᱨᱟ᱾ ᱱᱚᱣᱟ ᱫᱚ ᱨᱟᱭ ᱫᱚ ᱟᱞᱮ ᱢᱚᱛᱚᱣᱟᱜ ᱫᱚ ᱵᱟᱝ ᱠᱟᱱᱟ, ᱟᱵᱚ ᱡᱚᱛᱚ ᱦᱚᱲ ᱠᱚᱣᱟᱜ ᱨᱟᱭ ᱡᱟᱹᱨᱩᱲᱚᱜ ᱠᱟᱱ ᱛᱟᱵᱚᱱᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱨᱮ ᱢᱤᱫ ᱵᱟᱨ ᱠᱟᱛᱷᱟ ᱞᱮ ᱫᱚᱦᱚᱭᱮᱫᱟ᱾ ᱟᱫᱚ ᱡᱚᱛᱚ ᱦᱚᱲ ᱠᱚᱛᱮ ᱱᱚᱣᱟ ᱵᱚᱱ ᱧᱮᱞ ᱛᱚᱫᱟᱨᱚᱛᱟ ᱟᱨ ᱵᱚᱱ ᱵᱤᱪᱷᱱᱟᱹᱣ ᱠᱟᱛᱮ ᱟᱵᱚ ᱫᱚᱵᱚᱱ ᱵᱤᱪᱟᱹᱨ ᱛᱟᱞᱟ ᱠᱟᱜᱼᱟ᱾ ᱟᱫᱚ ᱠᱷᱟᱥ ᱠᱟᱭᱛᱮ ᱱᱚᱣᱟ ᱞᱮ ᱫᱚᱦᱚᱭᱮᱫᱟ ᱟᱵᱚ ᱛᱟᱞᱟᱨᱮ, ᱱᱚᱣᱟ ᱫᱚ ᱱᱚᱣᱟ ᱠᱟᱱᱟ, ᱡᱚᱛᱚ ᱠᱷᱚᱱ ᱢᱟᱲᱟᱝ ᱨᱮᱫᱚ ᱟᱵᱚ ᱫᱚ ᱪᱟᱥᱟ ᱦᱚᱯᱚᱱ ᱠᱟᱱᱟ ᱵᱚᱱ ᱟᱨ ᱠᱷᱮᱛ ᱵᱟᱲᱜᱮ ᱢᱮᱱᱟᱜ ᱛᱟᱵᱚᱱᱟ᱾ ᱟᱵᱚ ᱜᱮ ᱫᱤᱥᱚᱢ ᱨᱮᱱ, ᱢᱮᱛᱟᱜ ᱢᱮ, ᱫᱤᱥᱚᱢ ᱢᱟᱛᱷᱟ ᱜᱟᱨᱡᱮᱱ ᱠᱟᱱᱟ ᱵᱚᱱ᱾ ᱤᱧᱤᱧ ᱢᱮᱱ ᱠᱮᱭᱟ, ᱪᱮᱫᱟᱜ ᱡᱮ ᱟᱵᱚ ᱜᱮ ᱩᱯᱡᱟᱹᱣ ᱫᱟᱱᱟ ᱵᱚᱱ ᱩᱯᱡᱟᱹᱣᱮᱫ ᱠᱟᱱ ᱤᱭᱟᱹ ᱛᱮᱜᱮ ᱫᱤᱥᱚᱢ ᱦᱚᱲ ᱫᱚ ᱡᱚᱢ ᱫᱟᱱᱟ ᱠᱚ ᱧᱟᱢ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱟᱯᱟᱥᱩᱞ ᱠᱚ ᱦᱚᱲ ᱠᱚᱫᱚ ᱟᱥᱚᱞ ᱜᱟᱨᱡᱮᱱ ᱫᱚ ᱫᱷᱟᱹᱨᱛᱤ ᱨᱮᱱ ᱫᱚ ᱟᱵᱚ ᱵᱚᱱ ᱦᱩᱭᱩᱜ ᱠᱟᱱᱟ᱾ ᱥᱟᱹᱨᱤ ᱠᱟᱱᱟ᱾ ᱟᱨ ᱱᱚᱣᱟ ᱠᱟᱛᱷᱟ ᱛᱮ ᱜᱚᱨᱚᱵᱚᱜ ᱞᱮᱠ ᱠᱟᱱᱟ ᱵᱚᱱ ᱟᱨ ᱩᱨᱜᱩᱢ ᱟᱹᱭᱠᱟᱹᱣ ᱞᱮᱠ ᱠᱟᱱᱟ ᱵᱚᱱ᱾ ᱮᱱᱛᱮ ᱟᱵᱚ ᱫᱚ ᱠᱷᱮᱛᱤ ᱵᱟᱹᱲᱤ ᱦᱚᱲ ᱠᱟᱱᱟ ᱵᱚᱱ ᱟᱨ ᱟᱵᱚ ᱴᱷᱮᱡ ᱡᱟᱭᱜᱟ ᱡᱚᱢᱤ ᱨᱮ ᱟᱭᱢᱟ ᱢᱮᱱᱟᱜ ᱛᱟᱵᱚᱱ ᱤᱭᱟᱹᱛᱮ᱾ ᱟᱨ ᱚᱨᱛᱷᱚ ᱚᱞ ᱨᱮᱱ ᱦᱚᱲ ᱠᱟᱱᱟ ᱵᱚᱱ, ᱚᱠᱟ ᱫᱚ ᱱᱚᱣᱟ ᱫᱷᱟᱹᱨᱛᱤ ᱥᱤᱨᱡᱟᱹᱣ ᱠᱷᱚᱡ ᱜᱮ ᱯᱟᱹᱦᱤᱞ ᱯᱟᱥᱱᱟᱣ ᱟᱠᱟᱱ ᱟᱨ ᱱᱚᱰᱮ ᱟᱵᱚ ᱵᱚᱱ ᱛᱟᱹᱯᱩᱜ ᱟᱠᱟᱱ ᱟᱨ ᱱᱚᱰᱮ ᱟᱵᱚ ᱫᱚᱵᱚᱱ, ᱢᱮᱛᱟᱜ ᱢᱮ, ᱰᱟᱴᱟ ᱢᱟᱹᱭᱞᱟᱹ ᱛᱚᱜᱚᱡ ᱠᱟᱛᱮ ᱵᱚᱱ ᱡᱟᱭᱜᱟ ᱡᱚᱢᱤ ᱟᱠᱟᱫ ᱟᱨ ᱠᱩᱞ ᱛᱟᱹᱨᱩᱵ ᱞᱟᱜᱟ ᱠᱟᱛᱮ ᱟᱵᱚ ᱫᱚᱵᱚᱱ ᱠᱷᱮᱛ ᱴᱟᱺᱰᱤ ᱟᱠᱟᱫ ᱟᱨ ᱢᱮᱛᱟᱜ ᱢᱮ ᱱᱚᱰᱮ ᱛᱟᱦᱮᱸ ᱠᱟᱛᱮᱫ ᱟᱵᱚ ᱫᱚ ᱟᱹᱰᱤ ᱟᱭᱢᱟ ᱵᱚᱪᱷᱚᱨ ᱵᱚᱱ ᱵᱤᱛᱟᱹᱣ ᱟᱹᱜᱩ ᱟᱠᱟᱱ ᱤᱭᱟᱹᱛᱮ ᱟᱵᱚ ᱫᱚ ᱚᱨᱛᱷᱚ ᱚᱞ ᱨᱮᱱ ᱟᱹᱫᱤᱵᱟᱹᱥᱤ ᱠᱟᱱᱟ ᱵᱚᱱ, ᱢᱮᱛᱟᱜ ᱢᱮ ᱜᱨᱤᱡᱮᱱ ᱠᱟᱱᱟ ᱵᱚᱱ, ᱥᱮ ᱵᱟᱠᱷᱟᱡ ᱫᱚ ᱟᱵᱚᱨᱡᱤᱱᱟᱞ ᱠᱟᱱᱟ ᱵᱚᱱ ᱢᱮᱱᱛᱮ ᱠᱚ ᱢᱮᱱ ᱟᱹᱜᱩ ᱟᱠᱟᱫ ᱵᱚᱱᱟ᱾ ᱥᱟᱹᱨᱤ ᱠᱟᱛᱷᱟ ᱠᱟᱱᱟ᱾ ᱟᱫᱚ ᱛᱤᱱᱨᱮ UNA ᱨᱮ ᱟᱹᱫᱤᱵᱟᱹᱥᱤ ᱵᱤᱥᱚᱭ ᱨᱮ ᱜᱟᱞᱢᱟᱨᱟᱣ ᱨᱟᱠᱟᱵ ᱮᱱᱟ ᱟᱨ ᱟᱹᱰᱤ ᱩᱛᱟᱹᱨ ᱦᱚᱲ ᱠᱚ ᱢᱮᱛᱟᱜ ᱢᱮ ᱱᱚᱣᱟ ᱨᱮᱭᱟᱜ ᱜᱟᱞᱢᱟᱨᱟᱣ ᱨᱮᱠᱚ ᱵᱟᱹᱦᱩ ᱟᱫᱟ ᱟᱨ ᱠᱚ ᱢᱮᱱ ᱠᱮᱫᱟ, ᱵᱟᱝ ᱠᱟᱛᱷᱟᱭ ᱟᱵᱚ ᱫᱚ 9 ᱟᱜᱚᱥᱴ ᱵᱚᱪᱷᱚᱨ ᱵᱚᱪᱷᱚᱨ ᱡᱚᱛᱚ ᱦᱚᱲ ᱦᱤᱞᱢᱤᱞ ᱛᱮᱵᱚᱱ ᱯᱷᱮᱰᱚᱜ ᱢᱟ ᱟᱨ ᱚᱱᱟ ᱤᱭᱟᱹᱛᱮ ᱢᱤᱫ ᱥᱴᱮᱡᱽ ᱨᱮ ᱡᱚᱛᱚ ᱟᱹᱫᱤᱵᱟᱹᱥᱤ ᱠᱚ ᱟᱵᱚ ᱫᱚ ᱟᱵᱚᱣᱟᱜ ᱨᱮᱸᱜᱮᱡ ᱛᱮᱛᱟᱝ ᱵᱚᱱ ᱜᱟᱞᱚᱪ ᱜᱟᱞᱢᱟᱨᱟᱣᱟ ᱟᱨ ᱵᱚᱱ ᱜᱚᱞᱯᱚᱭᱟ, ᱡᱮᱢᱚᱱ ᱚᱱᱟ ᱜᱟᱞᱢᱟᱨᱟᱣ ᱦᱚᱛᱮ ᱛᱮ ᱟᱵᱚᱣᱟᱜ ᱢᱤᱫᱴᱮᱱ ᱱᱟᱣᱟ ᱦᱩᱫᱤᱥ ᱵᱤᱪᱟᱹᱨ ᱮ ᱥᱤᱨᱡᱟᱹᱣ ᱫᱟᱲᱮᱭᱟᱜ, ᱥᱨᱤᱥᱴᱤ ᱦᱩᱭ ᱫᱟᱲᱮᱭᱟᱜ᱾ ᱚᱱᱟ ᱞᱟᱹᱜᱤᱫ ᱜᱮ ᱱᱚᱣᱟ ᱜᱚᱞᱯᱚᱭ ᱛᱟᱞᱟᱭᱛᱮ ᱱᱚᱣᱟ 9 ᱟᱜᱚᱥᱴ ᱫᱚ ᱟᱹᱫᱤᱵᱟᱹᱥᱤ ᱫᱤᱵᱚᱥ ᱢᱮᱱᱛᱮ, ᱵᱤᱥᱥᱚ ᱟᱹᱫᱤᱵᱟᱹᱥᱤ ᱫᱤᱵᱚᱥ ᱢᱮᱱᱛᱮ ᱪᱷᱟᱹᱴᱭᱟᱹᱨ ᱟᱠᱟᱱᱟ ᱥᱮ ᱵᱟᱰᱟᱭ ᱟᱠᱟᱱ ᱛᱟᱵᱚᱱᱟ᱾ ᱟᱫᱚᱢ ᱡᱟᱭᱜᱟ ᱨᱮᱠᱚ ᱵᱟᱰᱟᱭ ᱛᱤᱭᱳᱜ ᱮᱫᱟ, ᱟᱫᱚᱢ ᱦᱚᱲ ᱡᱟᱭᱜᱟ ᱠᱚᱨᱮ ᱫᱚ ᱵᱟᱝ ᱠᱚ ᱵᱟᱰᱟᱭ ᱟᱠᱟᱫ ᱛᱟᱵᱚᱱᱟ ᱱᱤᱛ ᱦᱟᱹᱵᱤᱡ ᱦᱚᱸ᱾ ᱱᱚᱣᱟ ᱨᱮᱭᱟᱜ ᱫᱚ ᱮᱛᱚᱢ ᱦᱟᱛᱟᱲ ᱜᱮ ᱢᱮᱱᱟᱜ ᱠᱚ ᱛᱟᱵᱚᱱᱟ᱾ ᱮᱱᱛᱮ ᱰᱷᱮᱨ ᱪᱷᱮᱛᱨᱚ ᱠᱚᱨᱮ ᱧᱮᱞᱚᱜ ᱠᱟᱱᱟ ᱱᱤᱛ ᱦᱟᱹᱵᱤᱡ ᱟᱹᱰᱤ ᱩᱛᱟᱹᱨ ᱦᱚᱲ ᱠᱚ ᱵᱟᱝ ᱠᱚ ᱵᱟᱰᱟᱭ ᱛᱤᱭᱳᱜ ᱠᱟᱫᱟ ᱡᱮ ᱵᱤᱥᱥᱚ ᱟᱹᱫᱤᱵᱟᱹᱥᱤ ᱫᱤᱵᱚᱥ ᱫᱚ ᱪᱮᱫ ᱠᱟᱱᱟ ᱢᱮᱱᱛᱮ᱾ ᱢᱮᱱᱠᱷᱟᱱ ᱠᱚᱞᱮᱡᱽ ᱠᱚᱨᱮ, ᱥᱟᱢᱟᱡᱤᱠ ᱴᱟᱺᱰᱤ ᱠᱚᱨᱮ ᱟᱨ ᱢᱮᱛᱟᱜ ᱢᱮ ᱯᱷᱩᱴᱵᱚᱞ ᱢᱚᱭᱫᱟᱱ ᱠᱚᱨᱮ ᱫᱚ ᱢᱟᱱᱟᱜ ᱠᱟᱱ ᱜᱮᱭᱟ᱾ ᱟᱨ ᱟᱫᱚᱢ ᱟᱫᱚᱢ ᱡᱟᱭᱜᱟ ᱨᱮᱫᱚ ᱥᱟᱢᱟᱡᱤᱠ ᱠᱟᱨᱭᱟᱠᱟᱨᱛᱟ ᱠᱚ ᱦᱚᱛᱮ ᱛᱮᱦᱚᱸ ᱟᱨ ᱟᱨ ᱡᱟᱭᱜᱟ ᱠᱚᱨᱮ ᱢᱟᱱᱟᱣ ᱠᱚ ᱯᱚᱨᱚᱛᱷᱚᱱᱮᱫ ᱠᱟᱱ ᱜᱮᱭᱟ᱾ ᱥᱟᱹᱨᱤ ᱠᱟᱛᱷᱟ ᱠᱟᱱᱟ᱾ ᱟᱫᱚ ᱟᱵᱚ ᱢᱤᱫ ᱢᱚᱱᱚᱜ ᱨᱮᱭᱟᱜ ᱠᱟᱛᱷᱟ ᱜᱮ ᱱᱚᱣᱟ ᱟᱥᱚᱞᱮ ᱟᱹᱜᱩᱭᱮᱫ ᱵᱚᱱ ᱠᱟᱱᱟ᱾ ᱟᱫᱚ ᱪᱮᱫ ᱞᱮᱠᱟᱛᱮ ᱟᱵᱚ ᱵᱚᱱ ᱢᱤᱫ ᱢᱚᱱ ᱫᱟᱲᱮ ᱠᱚᱜᱼᱟ ᱟᱨ ᱢᱤᱫ ᱢᱚᱱ ᱦᱚᱛᱮ ᱛᱮ ᱪᱮᱫ ᱪᱮᱫ ᱜᱚᱲᱚ ᱫᱟᱲᱮᱭᱟᱵᱚᱱᱟ, ᱚᱱᱟ ᱞᱟᱹᱜᱤᱫ ᱜᱮ ᱱᱚᱣᱟ ᱢᱮᱛᱟᱜ ᱢᱮ ᱵᱤᱥᱥᱚ ᱟᱹᱫᱤᱵᱟᱹᱥᱤ ᱫᱤᱵᱚᱥ ᱫᱚ ᱟᱹᱰᱤ ᱞᱟᱹᱜᱤᱭᱟᱹ ᱯᱟᱲᱟᱣ ᱥᱮᱞᱮᱫ ᱛᱮ ᱟᱹᱰᱤ ᱞᱮᱠᱟᱱᱟᱜ ᱢᱮᱛᱟᱜ ᱢᱮ ᱯᱨᱳᱜᱨᱟᱢ ᱠᱚ ᱠᱩᱨᱩᱢᱩᱴᱩᱭ ᱥᱮᱞᱮᱫ ᱛᱮᱵᱚᱱ ᱢᱟᱱᱟᱣᱮᱫ ᱠᱟᱱᱟ᱾ ᱡᱟᱭᱦᱳᱠ, ᱱᱚᱣᱟ ᱟᱹᱰᱤ ᱡᱟᱹᱨᱩᱲ ᱠᱟᱱ ᱛᱟᱵᱚᱱ ᱜᱮᱭᱟ᱾ ᱛᱚᱵᱮ ᱢᱤᱫ ᱵᱟᱨ ᱠᱟᱛᱷᱟ ᱠᱚᱫᱚ ᱱᱚᱣᱟ ᱠᱟᱱᱟ ᱡᱮ ᱟᱵᱚ ᱫᱚ ᱪᱟᱥᱟ ᱦᱚᱲ ᱠᱟᱱᱟ, ᱮᱱᱟᱱ ᱨᱤᱧ ᱞᱟᱹᱭ ᱛᱟᱞᱟ ᱞᱮᱫᱟ, ᱟᱨ ᱪᱟᱥᱟ ᱦᱚᱲ ᱠᱟᱱ ᱤᱭᱟᱹᱛᱮ ᱠᱤᱨᱤᱧ ᱤᱛᱟᱹ ᱛᱮᱵᱚᱱ ᱪᱟᱥᱚᱜ ᱠᱟᱱᱟ᱾ ᱠᱷᱟᱥ ᱠᱟᱭᱛᱮ ᱱᱮᱛᱟᱨ ᱫᱚ ᱟᱹᱰᱤ ᱚᱠᱚᱭ ᱫᱚ ᱟᱵᱚ ᱴᱷᱮᱱ ᱤᱛᱟᱹ ᱵᱟᱵᱚᱱ ᱫᱚᱦᱚᱭᱮᱫ ᱠᱟᱱᱟ, ᱠᱤᱨᱤᱧ ᱤᱛᱟᱹ ᱜᱮ ᱟᱹᱜᱩ ᱠᱟᱛᱮ ᱵᱚᱱ ᱪᱟᱥᱮᱫ ᱠᱟᱱᱟ᱾ ᱛᱚᱵᱮ ᱠᱤᱨᱤᱧ ᱤᱛᱟᱹ ᱨᱮᱫᱚ ᱟᱹᱰᱤ ᱩᱛᱟᱹᱨ ᱨᱮᱭᱟᱜ ᱱᱤᱭᱚᱢ ᱠᱚ ᱢᱮᱱᱟᱜ ᱟᱹᱱᱤᱡ᱾ ᱚᱠᱟ ᱚᱠᱛᱮ ᱨᱮ ᱟᱯᱷᱚᱨ ᱠᱟᱛᱮ ᱛᱤᱱᱟᱹᱜ ᱫᱤᱱ ᱵᱟᱫᱽ ᱨᱮ ᱨᱚᱦᱚᱭ ᱦᱩᱭᱩᱜᱼᱟ, ᱚᱱᱟ ᱨᱮᱭᱟᱜ ᱦᱚᱸ ᱱᱤᱭᱚᱢ ᱠᱚ ᱫᱷᱟᱨᱟ ᱠᱚ ᱢᱮᱱᱟᱜᱼᱟ᱾ ᱛᱤᱱᱟᱹᱜ ᱵᱤᱜᱷᱟᱹ ᱨᱮ ᱛᱤᱱᱟᱹᱜ ᱨᱚᱦᱚᱭ ᱡᱟᱹᱨᱩᱲᱟ, ᱪᱮᱫ ᱞᱮᱠᱟ ᱨᱚᱦᱚᱭ, ᱛᱤᱱᱟᱹᱜ ᱥᱩᱠᱩᱨ ᱨᱚᱦᱚᱭ ᱡᱟᱹᱨᱩᱲᱟ, ᱠᱷᱟᱫᱽ ᱪᱮᱫ ᱞᱮᱠᱟ ᱞᱟᱜᱟᱣ ᱦᱩᱭᱩᱜᱼᱟ, ᱪᱮᱫ ᱞᱮᱠᱟ ᱠᱟᱰᱷᱟᱱ ᱦᱩᱭᱩᱜᱼᱟ, ᱪᱮᱫ ᱞᱮᱠᱟ ᱦᱮᱲᱦᱮᱫ ᱦᱩᱭᱩᱜᱼᱟ, ᱪᱮᱫ ᱞᱮᱠᱟ ᱪᱤᱠᱟᱹᱭ ᱦᱩᱭᱩᱜᱼᱟ, ᱥᱟᱱᱟᱢ ᱚᱱᱟ ᱨᱮᱭᱟᱜ ᱱᱤᱭᱚᱢ ᱠᱚ ᱛᱟᱹᱨᱤᱠᱟ ᱠᱚ ᱢᱮᱱᱟᱜᱼᱟ᱾ ᱮᱱᱛᱮ ᱥᱮᱫᱟᱭ ᱫᱚ ᱩᱥᱩᱞ ᱦᱩᱲᱩ ᱵᱚᱱ ᱪᱟᱥᱮᱫ ᱛᱟᱦᱮᱸ ᱠᱟᱱᱟ, ᱟᱨ ᱚᱱᱟ ᱦᱩᱲᱩ ᱨᱮᱭᱟᱜ ᱫᱟᱱᱟ ᱨᱮᱭᱟᱜ ᱢᱮᱛᱟᱜ ᱢᱮ ᱟᱹᱬᱤᱡ ᱫᱟᱜ ᱢᱟᱹᱰᱤ ᱫᱚ ᱢᱮᱛᱟᱜ ᱢᱮ ᱠᱟᱹᱨᱤ ᱜᱟᱹᱭ ᱛᱚᱣᱟ ᱞᱮᱠᱟᱱ ᱥᱤᱵᱤᱞ ᱟᱨ ᱥᱚᱲᱚᱢ ᱛᱟᱦᱮᱸ ᱠᱟᱱᱟ᱾ ᱢᱮᱱᱠᱷᱟᱱ ᱱᱟᱦᱟᱜ ᱡᱩᱜᱽ ᱨᱮᱭᱟᱜ ᱫᱚ ᱟᱨ ᱥᱚᱵᱽᱡᱤ ᱵᱟᱝ ᱠᱷᱟᱡ ᱫᱚ ᱵᱟᱝ ᱩᱛᱩᱜᱼᱟ, ᱱᱟᱹᱰᱨᱤ ᱰᱷᱟᱝᱚᱜᱼᱟ, ᱞᱤᱢᱵᱟᱹᱫ ᱵᱚᱱ ᱵᱟᱨᱟᱵᱟᱹᱨᱤ ᱜᱮ ᱟᱹᱭᱠᱟᱹᱣ ᱠᱟᱜ ᱢᱮ, ᱠᱮᱴᱨᱮᱡ ᱠᱚᱴᱚᱡᱚᱜᱼᱟ᱾ ᱟᱨ ᱚᱱᱟ ᱤᱭᱟᱹᱛᱮ ᱢᱤᱫ ᱵᱟᱹᱴᱤ ᱫᱟᱜ ᱥᱩᱨ ᱠᱟᱛᱮ ᱜᱮ ᱡᱚᱡᱚᱢ ᱦᱩᱭᱩᱜᱼᱟ᱾ ᱡᱟᱭᱦᱳᱠ, ᱱᱚᱣᱟ ᱞᱮᱠᱟ ᱱᱟᱜ ᱤᱛᱟᱹ ᱵᱚᱱ ᱯᱟᱲᱟᱣ ᱧᱟᱢ ᱠᱟᱱᱟ᱾ ᱢᱮᱱᱠᱷᱟᱱ ᱱᱚᱣᱟ ᱢᱤᱫᱴᱮᱱ ᱵᱤᱪᱟᱹᱨ ᱫᱚᱦᱲᱟ ᱠᱟᱜ ᱱᱚᱣᱟ ᱠᱟᱱᱟ, ᱥᱮᱨᱢᱟ ᱫᱟᱜ ᱛᱤᱱ ᱨᱮᱭ ᱫᱟᱜᱟ ᱵᱟᱝᱵᱚᱱ ᱵᱟᱲᱟᱭ ᱫᱟᱲᱮᱭᱟᱜ ᱠᱟᱱᱟ᱾ ᱮᱱᱛᱮ ᱟᱵᱚ ᱴᱷᱮᱱ ᱢᱳᱥᱚᱢ ᱵᱤᱜᱽᱜᱟᱱᱤᱠ ᱨᱮᱭᱟᱜ ᱵᱟᱰᱟᱭ ᱫᱟᱲᱮ ᱵᱟᱹᱱᱩᱜ ᱛᱟᱵᱚᱱᱟ᱾ ᱚᱱᱟ ᱤᱭᱟᱹᱛᱮ ᱟᱵᱚ ᱵᱟᱵᱚᱱ ᱯᱚᱦᱚᱱ ᱫᱟᱲᱮᱭᱟᱜ ᱠᱟᱱᱟ, ᱩᱯᱨᱩᱢ ᱫᱟᱲᱮᱭᱟᱜ ᱠᱟᱱᱟ ᱛᱤᱥᱮ ᱫᱟᱜ ᱞᱟᱹᱜᱤᱫᱚᱜᱼᱟ ᱢᱮᱱᱛᱮ᱾ ᱥᱟᱹᱨᱤ ᱠᱟᱛᱷᱟ ᱠᱟᱱᱟ᱾ ᱢᱮᱱᱠᱷᱟᱱ ᱢᱤᱫᱴᱮᱡ ᱠᱟᱛᱷᱟ ᱱᱚᱣᱟ ᱠᱟᱱᱟ, ᱦᱩᱲᱩ ᱥᱚᱢᱚᱭ ᱨᱮ ᱵᱟᱝ ᱨᱚᱦᱚᱭ ᱫᱟᱲᱮᱭᱟᱜ ᱨᱮᱭᱟᱜ ᱠᱟᱨᱚᱱ ᱱᱚᱣᱟ ᱢᱤᱫᱴᱮᱡ ᱧᱮᱞ ᱧᱟᱢ ᱠᱟᱱᱟ ᱛᱚᱞᱦᱟᱴ ᱠᱚᱨᱮ, ᱟᱨ ᱚᱱᱟ ᱫᱚ ᱱᱚᱣᱟ ᱠᱟᱱᱟ ᱡᱮ ᱮᱨᱚᱜ ᱵᱟᱝ ᱤᱭᱟᱹᱛᱮ, ᱟᱫᱽᱨᱟ ᱵᱟᱝ ᱦᱩᱭ ᱠᱟᱱ ᱤᱭᱟᱹᱛᱮ ᱦᱩᱲᱩ ᱵᱟᱝ ᱨᱚᱦᱚᱭᱚᱜᱼᱟ᱾ ᱫᱟᱜ ᱫᱚᱭ ᱫᱟᱜ ᱮᱫᱟ ᱡᱷᱚᱢᱚᱨ ᱡᱷᱚᱢᱚᱨ ᱥᱮᱨᱢᱟ ᱠᱷᱚᱱᱟᱜ, ᱢᱮᱱᱠᱷᱟᱱ ᱦᱚᱲ ᱠᱚᱫᱚ ᱨᱚᱦᱚᱭ ᱞᱟᱹᱜᱤᱫ ᱵᱟᱠᱚ ᱯᱷᱮᱰᱚᱜ ᱠᱟᱱᱟ ᱠᱷᱮᱛ ᱥᱮᱫ᱾ ᱱᱚᱣᱟ ᱤᱭᱟᱹᱛᱮ ᱮᱱᱛᱮ ᱰᱟᱸᱰᱚᱢ ᱟᱠᱚ ᱟᱨ ᱚᱸᱰᱮ ᱫᱚ ᱥᱟᱹᱡᱟᱹᱭ ᱦᱩᱭᱩᱜᱼᱟ, ᱟᱨ ᱚᱱᱟ ᱤᱭᱟᱹᱛᱮ ᱫᱚ ᱦᱩᱲᱩ ᱨᱚᱦᱚᱭ ᱵᱟᱠᱚ ᱯᱷᱮᱰᱚᱜ ᱠᱟᱱᱟ᱾ ᱱᱚᱣᱟ ᱤᱭᱟᱹ ᱛᱮᱜᱮ ᱮᱱᱛᱮ ᱵᱟᱝ ᱮᱨᱚᱜ ᱦᱩᱭ ᱠᱟᱱᱟ᱾ ᱡᱟᱭᱦᱳᱠ, ᱤᱧᱤᱧ ᱢᱮᱱ ᱠᱮᱭᱟ, ᱱᱤᱛᱚᱜ ᱫᱚ ᱪᱟᱥᱟᱵᱟᱥᱟ ᱨᱮᱱ ᱦᱚᱱ ᱦᱚᱯᱚᱱ ᱠᱟᱱ ᱛᱮᱵᱚᱱ, ᱱᱚᱣᱟ ᱨᱮᱜᱮ ᱟᱵᱚᱣᱟᱜ ᱡᱤᱣᱤ ᱵᱟᱹᱛᱤ ᱴᱮᱦᱟᱰ ᱢᱮᱱᱟᱜ ᱛᱟᱵᱚᱱᱟ᱾ ᱱᱚᱣᱟ ᱨᱮᱜᱮ ᱠᱤᱪᱨᱤᱡ ᱠᱷᱟᱹᱰᱩᱣᱟᱹᱜ, ᱱᱚᱣᱟ ᱨᱮᱜᱮ ᱨᱩᱣᱟᱹ ᱦᱟᱹᱥᱩ ᱰᱟᱱᱴᱟ, ᱱᱚᱣᱟ ᱨᱮᱜᱮ ᱜᱤᱫᱽᱨᱟᱹ ᱚᱞ ᱯᱟᱲᱦᱟᱣ ᱦᱚᱪᱚ ᱠᱚ, ᱱᱚᱣᱟ ᱨᱮᱜᱮ ᱯᱚᱨᱚᱵᱽ ᱯᱨᱚᱵᱟᱥ ᱢᱟᱱᱟᱣ, ᱱᱚᱣᱟ ᱨᱮᱜᱮ ᱟᱵᱚ ᱡᱚᱛᱚ ᱚᱲᱟᱜ ᱫᱩᱣᱟᱹᱨ ᱵᱮᱱᱟᱣ, ᱜᱤᱫᱟᱹᱨ ᱯᱤᱫᱟᱹᱨ ᱠᱚ ᱵᱤᱦᱟᱹ ᱵᱟᱯᱞᱟ ᱠᱚ, ᱱᱚᱣᱟ ᱨᱮᱜᱮ ᱡᱚᱛᱚ ᱴᱮᱦᱟᱰ ᱢᱮᱱᱟᱜᱼᱟ᱾ ᱱᱚᱣᱟ ᱨᱮᱜᱮ ᱡᱚᱛᱚ ᱯᱨᱳᱜᱨᱟᱢ ᱴᱚᱴᱠᱚ ᱟᱠᱟᱱ ᱛᱟᱵᱚᱱ ᱤᱭᱟᱹᱛᱮ ᱟᱵᱚ ᱫᱚ ᱟᱫᱷᱩᱱᱤᱠ ᱫᱷᱟᱨᱟ ᱨᱮᱭᱟᱜ ᱦᱩᱫᱤᱥ ᱵᱤᱪᱟᱹᱨ ᱟᱹᱰᱤ ᱡᱟᱹᱨᱩᱲ ᱠᱟᱱ ᱛᱟᱵᱚᱱᱟ᱾ ᱤᱧᱤᱧ ᱢᱮᱱ ᱠᱮᱭᱟ, ᱮᱨᱚᱜᱚᱜ ᱫᱚ ᱥᱚᱢᱚᱭ ᱞᱟᱦᱟ ᱨᱮᱜᱮ ᱵᱚᱱ ᱮᱨᱚᱜᱚᱜ ᱢᱟ, ᱥᱮᱵᱚᱱ ᱟᱫᱽᱨᱟ ᱠᱚᱜ ᱢᱟ᱾ ᱡᱮᱢᱚᱱ ᱫᱟᱜᱽ ᱨᱮ ᱛᱩᱨᱟᱹᱛ ᱜᱮ ᱦᱚᱲ ᱠᱚᱫᱚ ᱦᱩᱲᱩ ᱨᱚᱦᱚᱭ ᱠᱚ ᱯᱚᱨᱚᱛᱷᱚᱱ ᱜᱚᱫ, ᱢᱮᱱᱠᱷᱟᱱ ᱵᱟᱝ ᱧᱮᱞᱚᱜ ᱠᱟᱱᱟ ᱚᱱᱠᱟ᱾ ᱟᱹᱰᱤ ᱰᱷᱮᱨ ᱦᱚᱲ ᱠᱚᱫᱚ ᱵᱟᱝ ᱫᱚᱠᱚ ᱡᱟᱹᱯᱤᱫ ᱦᱤᱲᱤᱧ ᱠᱟᱜ ᱠᱟᱱ, ᱵᱟᱝ ᱫᱚ ᱵᱟᱠᱚ ᱪᱤᱞᱤ ᱪᱚᱝ ᱠᱚ ᱛᱟᱺᱜᱤ ᱟᱠᱟᱫᱮ᱾ ᱟᱨ ᱚᱱᱟ ᱠᱷᱟᱹᱛᱤᱨ ᱛᱮ ᱥᱚᱢᱚᱭ ᱨᱮ ᱮᱨᱚᱜ ᱵᱟᱝ ᱦᱩᱭᱩᱜ ᱠᱟᱱᱟ, ᱪᱟᱥᱟ ᱵᱟᱝ ᱦᱩᱭ ᱫᱟᱲᱮᱭᱟᱜ ᱠᱟᱱᱟ᱾ ᱤᱧᱤᱧ ᱢᱮᱱ ᱠᱮᱭᱟ, ᱱᱤᱛᱚᱜ ᱱᱟᱣᱟ ᱫᱷᱟᱨᱟ ᱛᱮᱵᱚᱱ ᱵᱤᱪᱟᱹᱨ ᱢᱟ, ᱱᱟᱣᱟ ᱫᱷᱟᱨᱟ ᱛᱮᱵᱚᱱ ᱦᱩᱫᱤᱥ ᱢᱟ, ᱡᱮ ᱥᱚᱢᱚᱭ ᱨᱮᱵᱚᱱ ᱮᱨᱚᱜᱚᱜ ᱢᱟ, ᱟᱨ ᱚᱱᱠᱟ ᱞᱮᱠᱟᱛᱮ ᱡᱮᱢᱚᱱ ᱡᱚᱜᱽ ᱡᱚᱢᱚᱠ ᱥᱟᱞᱟᱜ ᱛᱮ ᱡᱚᱛᱚ ᱦᱚᱲ ᱵᱚᱱ ᱨᱚᱦᱚᱭ᱾ ᱧᱮᱞᱚᱜ ᱠᱟᱱᱟ, ᱧᱮᱞ ᱢᱮ, ᱚᱠᱟᱴᱟᱜ ᱟᱛᱳ ᱠᱚᱨᱮ ᱫᱤᱠᱩ ᱟᱨ ᱦᱚᱲ ᱢᱮᱥᱟᱞ ᱛᱮ ᱢᱮᱱᱟᱜ ᱠᱚᱣᱟ, ᱟᱛᱳ ᱨᱮ ᱫᱤᱠᱩ ᱠᱚ ᱢᱮᱥᱟᱞ ᱛᱮ ᱚᱠᱟ ᱠᱚ ᱟᱛᱳ ᱨᱮ ᱢᱮᱱᱟᱜ ᱠᱚᱣᱟ, ᱚᱱᱟ ᱟᱛᱳ ᱨᱮ ᱫᱤᱠᱩ ᱫᱚᱠᱚ ᱨᱚᱦᱚᱭᱮᱫᱟ ᱦᱩᱲᱩ, ᱟᱨ ᱩᱱᱠᱩ ᱫᱚ ᱪᱤᱞᱤ ᱦᱚᱸ ᱚᱠᱚᱭ ᱪᱮᱫ ᱦᱚᱸ ᱵᱟᱝ ᱢᱮᱛᱟ ᱠᱚ ᱠᱟᱱᱟ᱾ ᱢᱮᱱᱠᱷᱟᱱ ᱚᱠᱚᱭ ᱦᱚᱲᱮ ᱦᱚᱯᱚᱱᱮ ᱨᱚᱦᱚᱭ ᱠᱮᱫ ᱠᱷᱟᱡ ᱚᱱᱟ ᱟᱛᱳ ᱨᱮ, ᱩᱱᱤ ᱫᱚᱭ ᱰᱟᱸᱰᱚᱢ ᱦᱚᱪᱚᱜ ᱠᱟᱱᱟ, ᱥᱮ ᱥᱟᱹᱡᱟᱹᱭ ᱦᱚᱪᱚᱜ ᱠᱟᱱᱟ, ᱡᱚᱢ ᱡᱟᱹᱥᱛᱤ ᱧᱚᱜ ᱦᱚᱪᱚᱜ ᱠᱟᱱᱟᱭ, ᱟᱨ ᱩᱱᱤ ᱫᱚ ᱟᱭᱢᱟ ᱠᱟᱛᱷᱟᱭ ᱵᱤᱪᱟᱹᱨ ᱦᱚᱪᱚᱜ ᱠᱟᱱᱟᱭ᱾ ᱛᱚᱵᱮ ᱱᱚᱣᱟ ᱟᱵᱚ ᱡᱟᱹᱛᱤ ᱪᱮᱛᱟᱱ ᱨᱮᱜᱮ ᱮᱠ ᱛᱤ ᱨᱮᱵᱚᱱ ᱪᱟᱞᱟᱣ ᱫᱟᱲᱮᱭᱟᱜ ᱠᱷᱟᱱ, ᱮᱴᱟᱜ ᱠᱚᱨᱮ ᱢᱟ ᱵᱟᱝ᱾ ᱛᱚᱵᱮ ᱱᱚᱝᱠᱟ ᱦᱚᱸ ᱧᱮᱞ ᱵᱟᱲᱟ ᱟᱠᱟᱱᱟ᱾ ᱚᱱᱟ ᱤᱭᱟᱹᱛᱮ ᱡᱟᱭᱦᱳᱠ, ᱱᱚᱣᱟ ᱠᱟᱛᱷᱟ ᱵᱩᱡᱷᱟᱹᱣ ᱛᱮ ᱟᱵᱚ ᱵᱚᱱ ᱵᱮᱸᱜᱮᱫ ᱵᱟᱨᱱᱟᱣ ᱢᱟ ᱟᱨ ᱪᱚᱴ ᱯᱷᱮᱰ ᱵᱚᱱ ᱦᱩᱫᱤᱥ ᱵᱤᱪᱟᱹᱨ ᱠᱟᱛᱮ ᱡᱮᱢᱚᱱ ᱟᱵᱚ ᱫᱚ ᱱᱚᱝᱠᱟ ᱜᱮ ᱟᱵᱚᱣᱟᱜ ᱥᱚᱢᱟᱡᱽ ᱨᱮ ᱚᱠᱟᱴᱟᱜ ᱡᱟᱹᱨᱩᱲ ᱢᱮᱱᱟᱜ ᱤᱭᱟᱹᱛᱮ ᱱᱤᱛᱚᱜ ᱫᱚ ᱠᱷᱮᱛᱤ ᱵᱟᱲᱤ ᱨᱮᱭᱟᱜ ᱡᱚᱛᱚ ᱡᱤᱣᱤ ᱵᱟᱹᱛᱤ ᱰᱟᱣ ᱠᱟᱜ ᱛᱟᱵᱚᱱ ᱤᱭᱟᱹᱛᱮ, ᱚᱱᱟᱜᱮ ᱮᱴᱮᱫ ᱠᱟᱜ ᱛᱟᱵᱚᱱ ᱤᱭᱟᱹᱛᱮ, ᱱᱚᱣᱟ ᱨᱮᱜᱮ ᱟᱵᱚᱣᱟᱜ ᱢᱮᱛᱟᱜ ᱢᱮ ᱡᱚᱛᱚᱣᱟᱜ ᱢᱮᱱᱟᱜᱼᱟ ᱵᱷᱚᱨᱚᱥᱟ᱾ ᱚᱱᱟ ᱤᱭᱟᱹᱛᱮ ᱟᱵᱚ ᱫᱚ ᱥᱚᱢᱚᱭ ᱨᱮ ᱪᱟᱥᱚᱜ ᱨᱮᱭᱟᱜ ᱵᱚᱱ ᱯᱨᱚᱛᱷᱚᱱ ᱠᱟᱜ ᱢᱟ᱾ ᱱᱚᱣᱟ ᱯᱟᱹᱦᱤᱞ ᱠᱟᱛᱷᱟ ᱞᱮ ᱜᱟᱞᱢᱟᱨᱟᱣ ᱟᱵᱚᱱ ᱠᱟᱱᱟ, ᱥᱮ ᱱᱚᱣᱟ ᱠᱟᱛᱷᱟ ᱨᱮ ᱟᱵᱚ ᱡᱚᱛᱚ ᱦᱚᱲ ᱵᱚᱱ ᱵᱤᱪᱟᱹᱨ ᱡᱩᱛ ᱠᱟᱜ ᱢᱟ᱾ ᱫᱚᱥᱟᱨ ᱨᱮᱭᱟᱜ ᱜᱟᱞᱢᱟᱨᱟᱣ ᱫᱚ ᱱᱚᱣᱟ ᱠᱟᱱ ᱛᱟᱵᱚᱱᱟ, ᱟᱵᱚ ᱫᱚ ᱢᱮᱛᱟᱜ ᱢᱮ 12 ᱜᱚᱴᱮᱡ ᱯᱟᱹᱨᱤᱥ ᱢᱮᱱᱟᱜ ᱛᱟᱵᱚᱱᱟ᱾ ᱟᱫᱚ ᱯᱟᱹᱦᱤᱞ ᱯᱟᱹᱨᱤᱥ ᱚᱠᱟ ᱠᱚ ᱛᱟᱦᱮᱸ ᱠᱟᱱ ᱛᱟᱵᱚᱱᱟ, ᱩᱱᱠᱩ ᱫᱚ ᱠᱟᱱᱟ ᱠᱚ ᱦᱟᱸᱥᱫᱟ, ᱠᱤᱥᱠᱩ, ᱢᱟᱨᱟᱱᱰᱤ, ᱢᱩᱨᱢᱩ, ᱦᱮᱢᱵᱨᱚᱢ, ᱥᱚᱨᱮᱱ, ᱴᱩᱰᱩ᱾ ᱱᱩᱠᱩ ᱫᱚ ᱢᱮᱛᱟᱜ ᱢᱮ ᱱᱩᱠᱩ ᱠᱚ ᱯᱟᱹᱨᱤᱥ ᱮᱱᱟ ᱥᱟᱥᱟᱝ ᱵᱮᱰᱟ ᱨᱮ, ᱯᱤᱞᱪᱩ ᱵᱩᱲᱦᱤ ᱯᱤᱞᱪᱩ ᱦᱟᱲᱟᱢ ᱠᱤᱱ ᱯᱟᱹᱨᱤᱥ ᱠᱮᱫ ᱠᱚᱣᱟ᱾ ᱡᱮᱢᱚᱱ ᱮᱱᱛᱮ ᱚᱠᱟᱴᱟᱜ ᱦᱟᱨᱟᱛᱟ ᱵᱩᱨᱩ ᱰᱚᱸᱰᱷᱚᱨ ᱨᱮᱠᱚ ᱩᱠᱩ ᱞᱮᱱ, ᱢᱮᱛᱟᱜ ᱢᱮ ᱛᱤᱨᱮ ᱟᱵᱚ ᱫᱚ ᱠᱟᱹᱭ ᱛᱮ ᱥᱮ ᱵᱮᱫᱷᱚᱨᱚᱢ ᱥᱮ ᱯᱟᱯ ᱛᱮᱵᱚᱱ ᱵᱟᱹᱲᱤᱡ ᱠᱮᱫ ᱤᱭᱟᱹᱛᱮ ᱥᱮᱸᱜᱮᱞ ᱫᱟᱜ ᱮ ᱫᱟᱜ ᱟᱵᱚᱱᱟ ᱮᱭᱟᱭ ᱥᱤᱧ ᱮᱭᱟᱭ ᱧᱤᱫᱟᱹ᱾ ᱟᱨ ᱩᱱᱠᱤᱱ ᱚᱠᱚᱭ ᱵᱟᱨᱭᱟ ᱢᱟᱱᱣᱟ ᱠᱤᱱ ᱵᱟᱧᱪᱟᱣ ᱥᱟᱨᱮᱡ ᱮᱱᱟ, ᱦᱟᱨᱟᱛᱟ ᱵᱩᱨᱩ ᱨᱮᱠᱤᱱ ᱩᱠᱩᱭᱮᱱ᱾ ᱤᱱᱟᱹ ᱛᱟᱭᱚᱢ ᱠᱤᱱ ᱦᱩᱫᱤᱥ ᱵᱤᱪᱟᱹᱨ ᱠᱮᱫᱟ ᱡᱮ ᱡᱟᱣᱜᱮ ᱢᱟᱱᱣᱟ ᱠᱚᱫᱚ ᱟᱞᱚ ᱠᱚ ᱠᱟᱹᱭ ᱟᱨ ᱟᱞᱚ ᱠᱚ ᱵᱟᱹᱲᱤᱡᱚᱜ, ᱚᱱᱟ ᱤᱭᱟᱹᱛᱮ ᱯᱟᱹᱨᱤᱥ ᱠᱟᱫ ᱠᱚᱣᱟ, ᱡᱮᱢᱚᱱ ᱟᱠᱚ ᱟᱠᱚ ᱛᱟᱞᱟᱨᱮ ᱩᱯᱨᱩᱢ ᱛᱟᱦᱮᱱ ᱛᱟᱠᱚᱣᱟ ᱟᱨ ᱠᱤᱱ ᱯᱟᱹᱨᱤᱥ ᱠᱟᱫ ᱠᱚᱣᱟ᱾ ᱱᱚᱣᱟ ᱫᱚ ᱯᱟᱹᱦᱤᱞ ᱯᱟᱹᱨᱤᱥ᱾ ᱛᱟᱭᱱᱚᱢ ᱛᱮ ᱟᱨᱦᱚᱸ ᱟᱨ ᱟᱫᱚᱢ ᱠᱚᱭ ᱯᱟᱹᱨᱤᱥ ᱠᱟᱫ ᱠᱚᱣᱟ, ᱟᱨ ᱩᱱᱠᱩ ᱫᱚ ᱠᱟᱱᱟ ᱠᱚ ᱵᱮᱥᱨᱟ, ᱵᱟᱥᱠᱮ, ᱪᱚᱬᱮ, ᱯᱟᱹᱣᱨᱤᱭᱟᱹ, ᱵᱮᱫᱤᱭᱟ᱾ ᱱᱩᱠᱩᱭ ᱯᱟᱹᱨᱤᱥ ᱠᱟᱫ ᱠᱚᱣᱟ᱾ ᱟᱨ ᱛᱤᱠᱤᱱ ᱯᱟᱹᱨᱤᱥ ᱠᱮᱫ ᱠᱚ ᱠᱷᱟᱡ ᱱᱩᱠᱩ ᱫᱚ ᱡᱚᱛᱚ ᱛᱮ 12 ᱯᱟᱹᱨᱤᱥ ᱦᱚᱲ ᱵᱚᱱ ᱦᱩᱭᱱᱟ᱾ ᱟᱨ ᱟᱹᱰᱤ ᱢᱚᱡᱽ ᱜᱮ ᱢᱮᱛᱟᱜ ᱢᱮ ᱪᱟᱢᱯᱟ ᱜᱟᱲ ᱨᱮ ᱟᱵᱚ ᱫᱚ ᱨᱟᱡᱟᱱ ᱵᱷᱟᱡᱟᱱ ᱵᱚᱱ ᱛᱟᱦᱮᱱᱟ ᱟᱨ ᱡᱚᱛᱚ ᱯᱟᱹᱨᱤᱥ ᱨᱮᱱ ᱦᱚᱲ ᱠᱚ ᱜᱟᱲ ᱛᱟᱦᱮᱸᱭᱮᱱ ᱛᱟᱵᱚᱱᱟ᱾ ᱟᱨ ᱟᱹᱰᱤ ᱟᱸᱴ ᱫᱩᱞᱟᱹᱲ ᱟᱨ ᱨᱟᱹᱥᱠᱟᱹ ᱟᱨ ᱠᱤᱥᱟᱹᱬ ᱨᱟᱡᱟᱱ ᱵᱷᱟᱡᱟᱱ ᱵᱚᱱ ᱛᱟᱦᱮᱸ ᱠᱟᱱᱟ ᱥᱟᱱᱟᱢ ᱞᱮᱠᱟᱛᱮ᱾ ᱡᱟᱭᱦᱳᱠ, ᱠᱟᱛᱷᱟ ᱨᱮᱭᱟᱜ ᱢᱮᱱ ᱫᱚ ᱱᱚᱣᱟ ᱠᱟᱱᱟ, ᱫᱤᱱ ᱠᱚ ᱟᱹᱪᱩᱨ ᱥᱟᱶ ᱥᱟᱶᱛᱮ ᱟᱵᱚ ᱪᱤᱠᱟ ᱠᱚᱛᱮ ᱪᱚᱵᱚᱱ ᱚᱛ ᱵᱟᱫᱟᱣᱱᱟ ᱟᱵᱚ ᱟᱵᱚ ᱡᱟᱹᱛ ᱛᱟᱞᱟ ᱨᱮᱜᱮ᱾ ᱪᱮᱫ ᱞᱮᱠᱟᱧ ᱢᱮᱱ ᱠᱮᱭᱟ, ᱢᱟᱨᱟᱱᱰᱤ ᱟᱨ ᱠᱤᱥᱠᱩ ᱠᱤᱱ ᱚᱛ ᱵᱟᱫᱟᱣᱱᱟ ᱥᱤᱢᱟᱹ ᱰᱟᱹᱰᱤ ᱨᱮᱯᱮᱡ ᱠᱷᱟᱹᱛᱤᱨ ᱛᱮ᱾ ᱴᱩᱰᱩ ᱟᱨ ᱵᱮᱥᱨᱟ ᱠᱤᱱ ᱚᱛ ᱵᱟᱫᱟᱣᱱᱟ ᱠᱟᱰᱟ ᱟᱨ ᱥᱤᱢ ᱥᱟᱺᱰᱤ ᱠᱷᱟᱹᱛᱤᱨ ᱛᱮ᱾ ᱵᱮᱥᱨᱟ ᱦᱚᱲ ᱨᱮᱱ ᱠᱟᱰᱟᱭ ᱛᱟᱦᱮᱸ ᱠᱟᱱᱟ, ᱴᱩᱰᱩ ᱦᱚᱲ ᱨᱮᱱ ᱥᱤᱢ ᱥᱟᱺᱰᱤ᱾ ᱢᱟ ᱴᱟᱺᱰᱤ ᱨᱮᱠᱤᱱ ᱧᱟᱯᱟᱢ ᱮᱱᱟ, ᱞᱟᱹᱲᱦᱟᱹᱭ ᱱᱟᱠᱤᱱ, ᱢᱮᱫ ᱮ ᱥᱚᱜᱟᱜ ᱵᱷᱩᱜᱟᱹᱜ ᱠᱮᱫ ᱛᱟᱭᱟ᱾ ᱟᱨ ᱩᱱ ᱠᱷᱚᱡ ᱜᱮ ᱵᱮᱥᱨᱟ ᱴᱩᱰᱩ ᱠᱤᱱ ᱞᱟᱹᱲᱦᱟᱹᱭᱮᱱᱟ, ᱟᱫᱚ ᱵᱚᱱ ᱵᱟᱫᱟᱣᱱᱟ᱾ ᱟᱨ ᱚᱱᱠᱟᱜᱮ ᱟᱫᱚᱢ ᱟᱫᱚᱢ ᱯᱟᱹᱨᱤᱥ ᱠᱚᱨᱮ ᱫᱚ ᱵᱟᱫᱟᱣ ᱤᱭᱟᱹᱛᱮ ᱟᱵᱚ ᱛᱟᱞᱟᱨᱮ ᱱᱟᱲᱡᱚᱲ ᱵᱟᱯᱞᱟ ᱨᱮᱭᱟᱜ ᱵᱟᱝ ᱵᱚᱱ ᱡᱚᱲᱟᱣ ᱮᱫᱟ᱾ ᱟᱨ ᱵᱚᱱ ᱵᱟᱹᱰᱟᱹᱭ ᱵᱚᱱ ᱮᱦᱚᱵ ᱮᱫᱟ, ᱵᱚᱞᱮ ᱵᱟᱝ, ᱟᱞᱮ ᱫᱚ ᱩᱱᱠᱩ ᱥᱟᱶᱛᱮ ᱟᱞᱮᱭᱟᱜ ᱵᱤᱦᱟᱹ ᱵᱟᱯᱞᱟ ᱵᱟᱝ ᱜᱟᱱᱚᱜ ᱛᱟᱞᱮᱭᱟ᱾ ᱡᱟᱭᱦᱳᱠ, ᱟᱫᱚᱢ ᱠᱚᱫᱚ ᱚᱱᱟ ᱨᱮᱭᱟᱜ ᱚᱱᱟ ᱟᱲᱟᱝ ᱥᱟᱵᱫ ᱠᱚ ᱢᱚᱡᱽ ᱵᱟᱝ ᱟᱸᱡᱚᱢᱚᱜ ᱤᱭᱟᱹᱛᱮ, ᱡᱮᱭᱥᱮ ᱠᱤ ᱵᱮᱫᱤᱭᱟ, ᱪᱚᱬᱮ, ᱯᱟᱹᱣᱨᱤᱭᱟᱹ ᱟᱨ ᱵᱮᱥᱨᱟ, ᱱᱚᱝᱠᱟ ᱞᱮᱠᱟᱱᱟᱜ ᱪᱮᱫ ᱪᱚᱝ ᱟᱲᱟᱝ ᱟᱸᱡᱚᱢᱚᱜ ᱠᱟᱱᱟ, ᱢᱚᱡᱽ ᱵᱟᱝ ᱟᱸᱡᱚᱢᱚᱜ ᱠᱟᱱ ᱞᱮᱠᱟ ᱠᱚ ᱟᱹᱭᱠᱟᱹᱣ᱾ ᱚᱱᱟ ᱤᱭᱟᱹᱛᱮ ᱵᱟᱹᱦᱩ ᱜᱤᱫᱽᱨᱟᱹ ᱠᱚ ᱥᱮᱸᱫᱽᱨᱟ ᱠᱷᱟᱡ ᱦᱚᱲ ᱠᱚᱫᱚ, ᱢᱩᱨᱢᱩ ᱨᱮᱱ ᱠᱚᱫᱚ ᱠᱚ ᱥᱮᱸᱫᱽᱨᱟᱣᱟ ᱮᱠᱟᱞᱛᱮ ᱥᱚᱨᱮᱱ ᱠᱚ, ᱵᱟᱠᱷᱟᱡ ᱴᱩᱰᱩ ᱨᱮᱱ ᱠᱚ, ᱵᱟᱠᱷᱟᱡ ᱫᱚ ᱢᱟᱨᱟᱱᱰᱤ ᱨᱮᱱ ᱠᱚ, ᱟᱨ ᱚᱱᱠᱟ ᱛᱮ ᱠᱚ ᱢᱮᱛᱟᱜ ᱢᱮ ᱠᱷᱟᱥ ᱠᱟᱭᱛᱮ ᱠᱤᱥᱠᱩ ᱨᱮᱱ ᱠᱚ, ᱚᱱᱠᱟ ᱠᱚ ᱥᱮᱸᱫᱽᱨᱟ ᱤᱫᱤᱭᱟ᱾ ᱟᱨ ᱚᱱᱠᱟ ᱚᱱᱠᱟ ᱜᱮ ᱦᱟᱸᱥᱫᱟᱜ ᱨᱮᱱ ᱠᱚ, ᱢᱚᱡᱽ ᱢᱚᱡᱽ ᱯᱟᱹᱨᱤᱥ ᱨᱮᱱ ᱠᱚᱠᱚ ᱵᱟᱪᱷᱟᱣᱟ, ᱢᱮᱱᱠᱷᱟᱱ ᱵᱟᱫ ᱵᱟᱹᱠᱤ ᱯᱟᱹᱨᱤᱥ ᱨᱮᱱ ᱠᱚᱫᱚ ᱵᱟᱠᱚ ᱵᱟᱪᱷᱟᱣᱟ᱾ ᱱᱚᱝᱠᱟ ᱜᱮ ᱢᱤᱫ ᱛᱟᱠ ᱨᱮ ᱠᱟᱛᱷᱟ ᱜᱟᱸᱰᱮ ᱛᱟᱦᱮᱸᱭᱮᱱᱟ ᱡᱮ ᱛᱟᱭᱚᱢ ᱛᱮ ᱵᱮᱥᱨᱟ, ᱵᱮᱫᱤᱭᱟ ᱟᱨ ᱯᱟᱹᱣᱨᱤᱭᱟ ᱠᱚᱨᱮᱱ ᱠᱚᱫᱚ ᱵᱟᱠᱚ ᱵᱟᱯᱞᱟᱭᱮᱫ ᱠᱚ ᱛᱟᱦᱮᱸ ᱠᱟᱱᱟ᱾ ᱛᱚ ᱟᱹᱰᱤ ᱫᱤᱠᱠᱟᱹᱛ ᱯᱟᱲᱟᱣᱮᱱ ᱫᱚ ᱱᱚᱣᱟ ᱠᱟᱱᱟ᱾ ᱟᱨ ᱟᱵᱚ ᱵᱚᱱ ᱵᱟᱲᱟᱭ ᱜᱮᱭᱟ, ᱟᱵᱚᱨᱮᱱ ᱦᱟᱯᱲᱟᱢ ᱠᱚ ᱱᱚᱣᱟ ᱠᱚ ᱫᱚᱦᱚ ᱠᱟᱫᱟ ᱡᱮ ᱟᱵᱚ ᱫᱚ ᱮᱴᱟᱜ ᱯᱟᱹᱨᱤᱥ ᱨᱮᱱ ᱠᱚ ᱥᱟᱶ, ᱮᱴᱟᱜ ᱡᱟᱹᱛ ᱥᱟᱶ ᱛᱮᱫᱚ ᱢᱮᱛᱟᱜ ᱢᱮ ᱡᱚᱱᱚᱲᱟᱣ ᱵᱟᱝ ᱜᱟᱱᱚᱜ ᱛᱟᱵᱚᱱᱟ, ᱟᱨ ᱚᱱᱟ ᱫᱚ ᱟᱵᱚᱣᱟᱜ ᱡᱟᱹᱛ ᱵᱷᱚᱸᱰᱚᱜᱼᱟ᱾ ᱛᱚ ᱱᱩᱠᱩ ᱨᱮᱱ ᱠᱩᱲᱤ ᱜᱤᱫᱽᱨᱟᱹ ᱠᱚᱫᱚ ᱵᱟᱝ ᱠᱚ ᱵᱤᱦᱟᱹ ᱵᱟᱯᱞᱟ ᱠᱚᱣᱟ᱾ ᱛᱚ ᱮᱱᱛᱮ ᱟᱵᱚ ᱢᱟ ᱱᱩᱠᱩ ᱥᱟᱶᱛᱮ ᱵᱟᱯᱞᱟ ᱵᱟᱝ ᱜᱟᱱᱚᱜᱼᱟ, ᱚᱠᱚᱭ ᱢᱟ ᱚᱱᱠᱟᱭ ᱨᱚᱲ, ᱚᱠᱚᱭ ᱢᱟ ᱢᱚᱡᱽ ᱵᱟᱝ ᱟᱸᱡᱚᱢᱚᱜ ᱤᱭᱟᱹᱛᱮ ᱵᱟᱭ ᱵᱟᱯᱞᱟᱭ, ᱛᱚᱵᱮ ᱫᱚ ᱵᱟᱹᱲᱤᱡ ᱫᱤᱠᱠᱟᱹᱛ ᱦᱩᱭᱱᱟ᱾ ᱡᱟᱱᱟᱢ ᱢᱟ ᱚᱱᱟ ᱜᱩᱥᱴᱤ ᱠᱷᱚᱡ ᱠᱚ ᱦᱩᱭᱮᱱ ᱜᱮ, ᱢᱮᱱᱠᱷᱟᱱ ᱵᱟᱯᱞᱟᱜ ᱟᱭ ᱚᱠᱟᱨᱮ? ᱚᱠᱚᱭ ᱥᱟᱶᱛᱮᱭ ᱵᱟᱯᱞᱟᱜᱼᱟ? ᱟᱠᱚ ᱟᱠᱚ ᱛᱟᱞᱟᱨᱮ ᱢᱮᱛᱟᱜ ᱢᱮ ᱵᱮᱫᱤᱭᱟ ᱫᱚ ᱪᱚᱬᱮᱭ ᱵᱟᱯᱞᱟ ᱫᱟᱲᱮᱣᱟᱭ ᱠᱟᱱ ᱜᱮᱭᱟ᱾ ᱟᱨᱦᱚᱸ ᱚᱱᱠᱟ ᱜᱮ ᱟᱨ ᱠᱟᱛᱷᱟ ᱜᱮ ᱪᱟᱞᱟᱣ ᱤᱫᱤᱭᱮᱱᱟ᱾ ᱢᱮᱱᱠᱷᱟᱱ ᱱᱚᱝᱠᱟ ᱦᱩᱭᱱᱟ, ᱫᱤᱱ ᱫᱤᱱ ᱛᱮ ᱩᱱᱠᱩ ᱠᱩᱲᱤ ᱜᱤᱫᱽᱨᱟᱹ ᱠᱚᱫᱚ ᱠᱚ ᱮᱠᱟᱞ ᱛᱮᱠᱚ ᱮᱫᱮᱞ ᱠᱟᱯᱟᱴ ᱡᱷᱟᱢᱟᱴ ᱮᱱᱟ, ᱵᱟᱝ ᱵᱚᱱ ᱵᱤᱦᱟᱹ ᱵᱟᱯᱞᱟ ᱞᱮᱫ ᱠᱚ ᱤᱭᱟᱹᱛᱮ᱾ ᱛᱚᱵᱮ ᱪᱮᱫ ᱪᱤᱠᱟᱹᱭᱮᱱᱟ, ᱱᱩᱠᱩ ᱫᱚ ᱢᱤᱫᱴᱮᱱ ᱯᱚᱱᱛᱷᱟ ᱠᱚ ᱞᱟᱜᱟᱣ ᱞᱮᱫ ᱜᱮᱭᱟ᱾ ᱯᱚᱨᱚᱵᱽ ᱯᱚᱨᱵᱟᱥ ᱠᱚᱨᱮ ᱱᱩᱠᱩ ᱫᱚ ᱡᱷᱩᱱᱠᱟᱹ ᱠᱚ ᱛᱚᱞ ᱠᱟᱱ ᱛᱟᱦᱮᱸ ᱠᱟᱱᱟ ᱡᱚᱱᱚᱜ ᱨᱮ᱾ ᱟᱫᱚ ᱡᱷᱩᱱᱩᱨ ᱡᱷᱩᱱᱩᱨ ᱮ ᱡᱚᱜᱟ, ᱟᱫᱚ ᱡᱟᱦᱟᱸᱭ ᱜᱮ ᱞᱟᱸᱫᱟᱣᱟᱭ ᱩᱱᱤ ᱜᱮᱭ ᱯᱟᱸᱡᱟ ᱠᱮᱫᱮ ᱜᱮ᱾ ᱟᱫᱚ ᱚᱠᱟ ᱫᱚ ᱵᱟᱹᱦᱩᱣᱟᱱ ᱠᱚᱲᱟ, ᱚᱠᱚᱭ ᱠᱷᱟᱡ ᱢᱟ ᱮᱨᱟ ᱩᱨᱩᱣᱟᱱ ᱦᱚᱲ ᱠᱟᱱᱟᱭ, ᱚᱠᱚᱭ ᱫᱚ ᱰᱤᱜᱤ ᱰᱟᱺᱜᱩᱣᱟᱹ ᱦᱚᱲ ᱠᱟᱱᱟᱭ, ᱟᱨ ᱮᱸᱰᱮ ᱪᱷᱟᱹᱰᱣᱤ ᱦᱚᱲ ᱦᱩᱭ ᱫᱟᱲᱮᱭᱟᱜᱼᱟ, ᱯᱟᱸᱡᱟ ᱦᱩᱭᱮᱱ ᱛᱟᱭᱟ᱾ ᱪᱮᱫᱟᱜ? ᱮᱱᱛᱮ ᱡᱟᱹᱛ ᱵᱟᱧᱪᱟᱣ ᱦᱩᱭᱩᱜ ᱛᱟᱠᱚᱣᱟ, ᱯᱟᱹᱨᱤᱥ ᱵᱟᱧᱪᱟᱣ ᱦᱩᱭᱩᱜ ᱛᱟᱠᱚᱣᱟ᱾ ᱚᱱᱟ ᱤᱭᱟᱹᱛᱮ ᱮᱴᱟᱜ ᱡᱟᱹᱛ ᱨᱮᱫᱚ ᱵᱟᱝ ᱴᱷᱟᱶ ᱦᱩᱭᱩᱜᱼᱟ, ᱚᱱᱟ ᱤᱭᱟᱹᱛᱮ ᱟᱯᱱᱟᱨ ᱡᱟᱹᱛ ᱨᱮᱜᱮ ᱵᱩᱜᱤ ᱥᱮ ᱡᱟᱦᱟᱸ ᱠᱷᱟᱡ ᱜᱮ ᱱᱚᱝᱠᱟ ᱛᱮᱠᱚ ᱯᱟᱸᱡᱟᱭᱮᱫ ᱠᱚ ᱛᱟᱦᱮᱸ ᱠᱟᱱᱟ᱾ ᱫᱤᱱ ᱠᱚ ᱟᱹᱪᱩᱨ ᱪᱟᱞᱟᱜ, ᱛᱤᱱᱟᱹᱜ ᱫᱤᱱᱮ ᱯᱟᱸᱡᱟ ᱵᱟᱲᱟᱭᱟ? ᱟᱨ ᱛᱤᱱᱟᱹᱜ ᱫᱤᱱ ᱱᱚᱝᱠᱟ ᱜᱮ ᱡᱷᱩᱱᱠᱟᱹ ᱠᱚ ᱛᱚᱞ ᱠᱟᱛᱮ ᱠᱚ ᱡᱷᱩᱱᱩᱨ ᱡᱷᱩᱱᱩᱨ ᱵᱟᱲᱟᱭᱟ? ᱢᱮᱱᱠᱷᱟᱱ ᱛᱟᱭᱚᱢ ᱛᱮ ᱟᱭᱢᱟ ᱞᱮᱠᱟᱱᱟᱜ ᱠᱟᱛᱷᱟ ᱨᱟᱠᱟᱵ ᱛᱟᱭᱱᱚᱢ ᱨᱮ ᱦᱚᱲ ᱠᱚᱫᱚ, ᱟᱵᱚᱨᱮᱱ ᱠᱚᱫᱚ ᱵᱩᱡᱷᱟᱹᱣ ᱠᱟᱢ ᱮᱴᱟᱜ ᱡᱟᱹᱛ ᱨᱮ ᱵᱟᱯᱞᱟ ᱵᱤᱦᱟᱹ ᱠᱚ ᱮᱦᱚᱵ ᱠᱮᱫᱟ ᱟᱨ ᱡᱟᱶᱟᱭ ᱪᱟᱞᱟᱜ ᱠᱚ ᱮᱦᱚᱵ ᱠᱮᱫᱟ ᱟᱨ ᱵᱟᱵᱚᱱ ᱫᱷᱩᱱᱟᱹᱣ ᱫᱟᱲᱮᱭᱟᱫ ᱠᱚᱣᱟ ᱟᱨ ᱵᱟᱵᱚᱱ ᱫᱷᱩᱱᱟᱹᱣ ᱫᱟᱲᱮᱭᱟᱜ ᱠᱟᱱᱟ ᱱᱤᱛ ᱦᱚᱸ᱾ ᱡᱩᱫᱤ ᱱᱚᱣᱟ ᱵᱟᱹᱲᱦᱟᱹᱭ ᱟᱵᱚ ᱴᱷᱮᱡ ᱛᱟᱦᱮᱱᱟ, ᱱᱤᱛ ᱦᱚᱸ ᱮᱴᱟᱜ ᱡᱟᱹᱛ ᱨᱮᱠᱚ ᱴᱷᱟᱶ ᱪᱟᱞᱟᱜ ᱨᱮᱦᱚᱸ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱚᱱᱟ ᱤᱭᱟᱹᱛᱮ ᱟᱵᱚᱣᱟᱜ ᱯᱟᱹᱨᱤᱥ ᱨᱮᱱ ᱜᱮ ᱢᱮᱱᱛᱮ ᱟᱸᱜᱚᱪ ᱠᱚ ᱦᱩᱭᱩᱜᱼᱟ᱾ ᱟᱨ ᱢᱟᱱᱣᱟ ᱫᱚ ᱢᱟᱱᱣᱟ ᱠᱟᱱᱟ ᱵᱚᱱ, ᱡᱚᱛᱚ ᱜᱮ ᱢᱤᱫᱴᱮᱱ ᱥᱤᱥᱤᱨᱡᱟᱹᱣᱤᱡ ᱨᱮᱱ ᱠᱟᱱᱟ ᱵᱚᱱ᱾ ᱱᱚᱣᱟ ᱞᱮᱠᱟᱱᱟᱜ ᱢᱤᱫᱴᱮᱱ ᱪᱮᱫ ᱞᱮᱠᱟᱱᱟᱜ ᱦᱩᱫᱤᱥ ᱪᱚ ᱟᱵᱚᱨᱮ ᱟᱝᱠᱩᱨ ᱡᱟᱱᱟᱢ ᱠᱟᱱᱟ, ᱚᱱᱟ ᱤᱭᱟᱹ ᱛᱮᱜᱮ ᱵᱚᱱ ᱚᱱᱠᱟᱭᱮᱫᱟ᱾ ᱢᱮᱱᱠᱷᱟᱱ ᱚᱱᱠᱟ ᱫᱚ ᱵᱟᱝ ᱠᱟᱱᱟ᱾ ᱟᱵᱚ ᱡᱚᱛᱚ ᱠᱟᱱᱟ ᱵᱚᱱ, ᱟᱵᱚ ᱡᱚᱛᱚ ᱜᱮ ᱢᱚᱡᱽ ᱛᱮᱵᱚᱱ ᱥᱚᱡᱚᱱᱛᱚᱨ ᱵᱚᱱ ᱪᱮᱫ ᱞᱮᱠᱷᱟᱡ ᱱᱟᱜᱟᱢᱤᱭᱟᱹ ᱠᱚ, ᱞᱟᱭᱼᱞᱟᱠᱪᱟᱨ ᱟᱹᱨᱤᱪᱟᱹᱞᱤ ᱠᱚ ᱚᱠᱚᱭ ᱵᱟᱹᱦᱩ ᱠᱩᱲᱤ ᱦᱚᱸ ᱵᱟᱠᱚ ᱰᱩᱸᱰᱤᱜᱼᱟ᱾ ᱡᱚᱛᱚ ᱠᱚ ᱠᱟᱹᱢᱤ ᱫᱟᱲᱮᱭᱟᱜᱼᱟ, ᱡᱚᱛᱚ ᱦᱚᱲ ᱵᱚᱱ ᱠᱟᱹᱢᱤ ᱫᱟᱲᱮᱭᱟᱜᱼᱟ, ᱡᱚᱛᱚ ᱯᱟᱹᱨᱤᱥ ᱨᱮᱱ ᱜᱮ ᱥᱟᱦᱮᱵᱽ ᱥᱩᱵᱩ ᱠᱚ ᱵᱮᱱᱟᱣ ᱫᱟᱲᱮᱭᱟᱜᱼᱟ ᱚᱞ ᱯᱟᱲᱦᱟᱣ ᱞᱮᱱᱠᱷᱟᱱ ᱫᱚ᱾ ᱡᱚᱛᱚ ᱯᱟᱹᱨᱤᱥ ᱨᱮᱱ ᱜᱮ ᱞᱟᱭᱼᱞᱟᱠᱪᱟᱨ ᱠᱚ ᱪᱮᱫ ᱫᱟᱲᱮᱭᱟᱜᱼᱟ᱾ ᱱᱚᱣᱟ ᱫᱚ ᱵᱟᱝ ᱠᱟᱱᱟ ᱡᱮ ᱱᱩᱠᱩ ᱱᱩᱠᱩ ᱜᱮᱠᱚ ᱪᱮᱫ ᱫᱟᱲᱮᱭᱟᱜᱼᱟ ᱥᱮ ᱱᱩᱠᱩ ᱱᱩᱠᱩ ᱜᱮᱠᱚ ᱩᱱᱱᱚᱛᱤ ᱫᱟᱲᱮᱭᱟᱜᱼᱟ, ᱱᱩᱠᱩ ᱜᱮ ᱜᱷᱟᱨᱚᱸᱡᱽ ᱠᱚ ᱵᱮᱱᱟᱣ ᱫᱟᱲᱮᱭᱟᱜᱼᱟ, ᱱᱩᱠᱩ ᱜᱮᱠᱚ ᱫᱷᱚᱱ ᱫᱚᱨᱤᱵᱟ, ᱱᱩᱠᱩ ᱱᱩᱠᱩ ᱵᱟᱹᱦᱩ ᱠᱩᱲᱤ ᱠᱚ ᱵᱚᱞᱚ ᱞᱮᱱᱠᱷᱟᱡ ᱜᱮ ᱢᱤᱫᱴᱟᱝ ᱩᱱᱱᱚᱛᱤ ᱦᱩᱭ ᱫᱟᱲᱮᱭᱟᱜᱼᱟ, ᱟᱨ ᱱᱩᱠᱩ ᱠᱚᱫᱚ ᱵᱟᱝ, ᱚᱱᱠᱟ ᱫᱚ ᱵᱟᱝ ᱠᱟᱱᱟ᱾ ᱟᱵᱚ ᱡᱚᱛᱚ ᱦᱚᱲ ᱜᱮ ᱥᱮᱨᱢᱟ ᱨᱮᱱ ᱴᱷᱟᱹᱠᱩᱨ ᱡᱤᱣᱤ ᱫᱚ ᱟᱵᱚ ᱡᱚᱛᱚ ᱦᱚᱲ ᱠᱚ ᱡᱤᱣᱤ ᱟᱛᱢᱟᱭ ᱮᱢ ᱠᱟᱣᱟᱫ ᱵᱚᱱᱟ, ᱡᱚᱛᱚ ᱦᱚᱲ ᱫᱤᱞᱜᱟᱹᱨᱤ ᱫᱟᱲᱮᱭ ᱮᱢ ᱠᱟᱣᱟᱫ ᱵᱚᱱᱟ, ᱡᱚᱛᱚ ᱦᱚᱲ ᱜᱮ ᱟᱹᱠᱤᱞ ᱵᱤᱫᱽᱭᱟᱹᱭ ᱮᱢ ᱠᱟᱣᱟᱫ ᱵᱚᱱᱟ ᱟᱨ ᱵᱚᱱ ᱦᱩᱱᱟᱹᱨ ᱡᱚᱝ ᱫᱟᱲᱮᱭᱟᱜ ᱜᱮᱭᱟ᱾ ᱟᱫᱚ ᱚᱱᱟ ᱤᱭᱟᱹ ᱛᱮᱜᱮ ᱟᱵᱚ ᱱᱚᱣᱟ ᱡᱩᱛ ᱡᱟᱹᱨᱩᱲ ᱠᱟᱱ ᱛᱟᱵᱚᱱᱟ᱾ ᱱᱚᱣᱟ ᱞᱮᱠᱟᱛᱮ ᱟᱨᱦᱚᱸ ᱧᱮᱞᱚᱜ ᱠᱟᱱᱟ, ᱥᱟᱱᱛᱟᱲ ᱥᱚᱢᱩᱫᱟᱭ ᱠᱚᱨᱮ ᱱᱤᱭᱟᱹ ᱚᱠᱛᱮ, ᱱᱤᱭᱟᱹ ᱵᱟᱛᱟᱨ ᱠᱚᱨᱮ ᱟᱹᱰᱤ ᱞᱮᱠᱟᱱ ᱦᱚᱲ ᱠᱚᱫᱚ ᱱᱤᱛ ᱠᱚ ᱦᱩᱫᱤᱥ ᱵᱤᱪᱟᱹᱨ ᱵᱟᱲᱟᱭᱮᱫ ᱠᱟᱱᱟ ᱡᱮ ᱱᱚᱝᱠᱟ ᱞᱮᱠᱟᱛᱮ ᱵᱟᱝᱢᱟ ᱦᱟᱱᱠᱩᱣᱟᱜ ᱫᱟᱠᱟ ᱩᱛᱩ ᱫᱚ ᱟᱞᱮ ᱡᱚᱢ ᱵᱟᱝ ᱜᱟᱱᱚᱜ ᱛᱟᱞᱮᱭᱟ, ᱵᱷᱚᱸᱰᱚᱜ ᱟᱞᱮ ᱱᱚᱝᱠᱟ ᱤᱭᱟᱹᱛᱮ, ᱦᱟᱱᱟᱠᱟ ᱤᱭᱟᱹᱛᱮ᱾ ᱢᱮᱱᱠᱷᱟᱱ ᱩᱱᱤ ᱦᱚᱲ ᱫᱚ ᱵᱟᱡᱟᱨ ᱨᱮᱭᱟᱜ ᱫᱤᱠᱩ ᱯᱩᱥᱤ ᱠᱚᱣᱟᱜ ᱱᱟᱥᱛᱟ ᱫᱚᱠᱟᱱ ᱨᱮᱫᱚᱭ ᱡᱚᱢ ᱜᱮᱭᱟ, ᱨᱚᱥᱜᱚᱞᱞᱟ ᱟᱨ ᱞᱟᱹᱰᱩ ᱢᱤᱴᱷᱟᱹᱭ ᱡᱚᱛᱚᱭ ᱡᱚᱢᱟ, ᱢᱮᱱᱠᱷᱟᱱ ᱦᱚᱲ ᱦᱚᱯᱚᱱᱟᱜ ᱤᱥᱤᱱ ᱵᱟᱥᱟᱝᱟᱜ ᱵᱟᱭ ᱡᱚᱢᱟ, ᱛᱮ ᱵᱟᱝ ᱜᱟᱱᱚᱜ ᱛᱟᱭᱟ, ᱵᱷᱚᱸᱰᱚᱜ ᱟᱭ᱾ ᱟᱨ ᱚᱱᱠᱟ ᱜᱮᱵᱚᱱ ᱧᱮᱞᱮᱫ ᱠᱟᱱ ᱠᱷᱟᱡ, ᱡᱩᱫᱤ ᱱᱚᱝᱠᱟ ᱵᱷᱚᱸᱰᱚᱜ ᱵᱚᱱ ᱦᱩᱫᱤᱥ ᱵᱤᱪᱟᱹᱨᱮᱫ ᱠᱟᱱ ᱠᱷᱟᱡ, ᱚᱠᱚᱨ ᱛᱟᱵᱚᱱ ᱟᱵᱚᱣᱟᱜ ᱡᱟᱹᱛᱤ ᱨᱮᱭᱟᱜ ᱥᱚᱢᱟᱡᱽ ᱨᱮᱭᱟᱜ ᱫᱩᱞᱟᱹᱲ ᱫᱚ? ᱟᱨ ᱡᱩᱫᱤ ᱥᱤᱥᱤᱨᱡᱟᱹᱣᱤᱡ ᱡᱩᱫᱤ ᱵᱷᱚᱸᱰᱚᱜ ᱠᱷᱟᱱᱮ ᱟᱵᱚᱣᱟᱜ ᱡᱚᱢᱟᱜ ᱠᱚᱛᱮ, ᱢᱮᱛᱟᱜ ᱢᱮ ᱵᱷᱚᱸᱰ ᱠᱷᱟᱡ ᱟᱨ ᱵᱟᱭ ᱟᱸᱡᱚᱢ ᱟᱛᱟᱝ ᱛᱟᱵᱚᱱ ᱠᱷᱟᱡ, ᱛᱚᱵᱮ ᱚᱠᱚᱭ ᱵᱮᱱᱟᱣ ᱠᱮᱫ ᱠᱚᱣᱟ ᱛᱚᱵᱮ ᱟᱨ ᱮᱴᱟᱜ ᱠᱚᱫᱚ? ᱛᱚᱵᱮ ᱱᱚᱣᱟ ᱦᱚᱸ ᱢᱤᱫᱴᱮᱱ ᱚᱠᱟᱴᱟᱜ ᱪᱚᱝ ᱵᱟᱹᱣᱞᱟᱹ ᱵᱤᱪᱟᱹᱨ ᱟᱵᱚ ᱴᱷᱮᱱ ᱵᱚᱞᱚ ᱟᱠᱟᱱᱟ᱾ ᱟᱨ ᱚᱱᱟ ᱤᱭᱟᱹ ᱛᱮᱜᱮ ᱟᱵᱚ ᱛᱮᱦᱮᱧ ᱱᱚᱣᱟ ᱵᱟᱝ ᱵᱚᱱ ᱚᱨᱚᱢ ᱫᱟᱲᱮ ᱠᱟᱣᱟᱜ ᱠᱟᱱᱟ᱾ ᱤᱧᱤᱧ ᱢᱮᱱ ᱠᱮᱭᱟ, ᱢᱟᱱ ᱞᱮ ᱡᱮ ᱠᱟᱛᱷᱟ ᱨᱮᱭᱟᱜ, ᱟᱢ ᱨᱩᱣᱟᱹᱜ ᱠᱟᱱᱟᱢ, ᱦᱟᱥᱯᱟᱛᱟᱞ ᱠᱚ ᱤᱫᱤ ᱠᱟᱜ ᱢᱮ, ᱢᱟᱭᱟᱢ ᱨᱮᱭᱟᱜ ᱡᱟᱹᱨᱩᱲ ᱢᱮᱱᱟᱜᱼᱟ᱾ ᱟᱫᱚ ᱢᱟᱭᱟᱢ ᱵᱮᱝᱠ ᱨᱮ ᱥᱮᱱ ᱠᱟᱛᱮ ᱢᱟᱭᱟᱢ ᱵᱚᱱ ᱠᱤᱨᱤᱧ ᱮᱫᱟ᱾ ᱟᱫᱚ ᱢᱟᱭᱟᱢ ᱵᱮᱝᱠ ᱨᱮ ᱚᱠᱟᱴᱟᱜ ᱢᱟᱭᱟᱢ ᱵᱚᱱ ᱟᱹᱜᱩᱭᱮᱫ ᱠᱟᱱᱟ ᱟᱨ ᱟᱢᱟᱜ ᱦᱚᱲᱢᱚ ᱨᱮ ᱪᱟᱲᱦᱟᱣ ᱨᱮᱭᱟᱜ ᱡᱟᱹᱨᱩᱲ ᱢᱮᱱᱟᱜᱼᱟ, ᱚᱠᱚᱭ ᱵᱟᱲᱟᱭᱟ ᱚᱱᱟ ᱫᱚ ᱚᱠᱟᱴᱟᱜ ᱯᱟᱹᱨᱤᱥ ᱨᱮᱱ ᱦᱚᱲᱟᱜ ᱢᱟᱭᱟᱢ ᱠᱟᱱᱟ, ᱥᱮ ᱚᱠᱚᱭ ᱢᱟᱱᱣᱟᱣᱟᱜ ᱢᱟᱭᱟᱢ ᱠᱟᱱᱟ, ᱥᱮ ᱟᱭᱳ ᱦᱚᱲᱟᱜ ᱠᱟᱱᱟ ᱥᱮ ᱵᱟᱵᱟ ᱦᱚᱲᱟᱜ ᱠᱟᱱᱟ, ᱪᱮᱫ ᱡᱚᱢ ᱧᱩᱭ ᱦᱚᱲᱟᱜ ᱢᱟᱭᱟᱢ ᱠᱟᱱᱟ, ᱵᱟᱝ ᱛᱚ ᱵᱚᱱ ᱧᱮᱞ ᱟᱠᱟᱫᱟ᱾ ᱢᱮᱱᱠᱷᱟᱱ ᱟᱵᱚ ᱫᱚ ᱚᱸᱰᱮ ᱢᱤᱫᱴᱮᱱ ᱰᱚᱠᱩᱢᱮᱱᱴᱥ ᱵᱚᱱ ᱧᱟᱢ ᱠᱮᱫᱟ, ᱦᱮᱸ, ᱱᱚᱣᱟ ᱢᱟᱭᱟᱢ ᱫᱚ ᱚᱨᱤᱡᱤᱱᱟᱞ ᱜᱮᱭᱟ, ᱢᱟ ᱟᱢ ᱤᱫᱤ ᱢᱮ ᱟᱨ ᱞᱟᱜᱟᱣ ᱫᱟᱲᱮᱭᱟᱜᱼᱟ, ᱱᱚᱣᱟ ᱜᱨᱩᱯ ᱨᱮᱭᱟᱜ ᱢᱟᱭᱟᱢ ᱠᱟᱱᱟ᱾ ᱡᱩᱫᱤ ᱟᱵᱚ ᱫᱚ ᱠᱤᱨᱤᱧ ᱵᱷᱚᱨᱥᱟ ᱢᱟᱭᱟᱢ ᱛᱮ ᱡᱤᱣᱮᱫᱚᱜ ᱡᱩᱫᱤ ᱵᱚᱱ ᱦᱩᱭ ᱫᱟᱲᱮᱭᱟᱜᱼᱟ ᱟᱨ ᱱᱚᱣᱟ ᱞᱮᱠᱟᱱᱟᱜ ᱦᱩᱫᱤᱥ ᱵᱤᱪᱟᱹᱨ ᱟᱵᱚ ᱛᱟᱦᱮᱱᱟ, ᱛᱚᱵᱮ ᱟᱹᱰᱤ ᱞᱮᱠᱟᱱᱟᱜ ᱯᱨᱚᱵᱞᱮᱢ ᱟᱵᱚᱨᱮ ᱚᱝᱠᱩᱨ ᱵᱚᱞᱚ ᱫᱟᱲᱮᱭᱟᱜ ᱜᱮᱭᱟ ᱟᱨ ᱵᱟᱧᱪᱟᱣ ᱦᱚᱲ ᱵᱟᱵᱚᱱ ᱵᱟᱧᱪᱟᱣ ᱫᱟᱲᱮᱭᱟᱜᱼᱟ᱾ ᱫᱚᱥᱟᱨ ᱠᱟᱛᱷᱟ ᱱᱚᱣᱟᱧ ᱢᱮᱱ ᱠᱮᱭᱟ, ᱟᱵᱚ ᱡᱚᱢᱟᱜ ᱦᱟᱹᱴᱤᱧ ᱨᱮ, ᱟᱯᱟᱦᱟᱹᱴᱤᱧ ᱨᱮ, ᱢᱟᱱ ᱞᱮ ᱡᱮ ᱟᱵᱚ ᱫᱚ ᱢᱟᱱᱣᱟ ᱫᱚ ᱡᱚᱢ ᱞᱟᱹᱜᱤᱫ, ᱡᱚᱢᱟᱜ ᱛᱮ ᱡᱤᱣᱮᱫᱚᱜ ᱢᱤᱫᱴᱮᱱ ᱢᱟᱹᱱᱢᱤ ᱠᱟᱱᱟ ᱵᱚᱱ᱾ ᱥᱮᱣ ᱟᱺᱜᱩᱨ ᱚᱠᱚᱭ ᱪᱚᱝ ᱢᱤᱫᱴᱮᱱ ᱦᱚᱲ ᱫᱟᱱᱮ ᱮᱢᱟᱢ ᱠᱟᱱᱟ, ᱢᱤᱫᱴᱮᱱ ᱜᱚᱲᱚᱣᱟᱢ ᱠᱟᱱᱟ, ᱪᱚᱞᱚ ᱵᱷᱟᱭ, ᱤᱧᱨᱮᱱ ᱵᱚᱭᱦᱟ ᱥᱮ ᱵᱷᱟᱹᱭ ᱥᱮ ᱚᱠᱚᱭ ᱪᱚᱝ ᱟᱞᱮ ᱡᱟᱹᱛ ᱨᱮᱱ ᱦᱚᱲ, ᱢᱤᱫ ᱦᱚᱲ ᱱᱩᱭ ᱫᱚ ᱟᱹᱰᱤ ᱠᱟᱹᱦᱤᱞ ᱨᱮ ᱢᱮᱱᱟᱭᱟ, ᱪᱚᱞᱚ ᱢᱤᱫ ᱥᱟᱸᱡ ᱡᱚᱢᱟᱜ ᱞᱟᱝ ᱤᱫᱤ ᱦᱚᱴᱚ ᱟᱭᱟ ᱥᱮ ᱤᱫᱤᱣᱟᱭ ᱦᱩᱭᱩᱜᱼᱟ᱾ ᱢᱮᱱᱠᱷᱟᱱ ᱟᱢ ᱢᱟ ᱡᱚᱢ ᱵᱟᱝ ᱜᱟᱱᱚᱜ ᱛᱟᱢ, ᱛᱚᱵᱮ ᱮᱢᱟᱢᱟᱭ ᱪᱤᱠᱟᱹᱛᱮ? ᱛᱚ ᱱᱚᱣᱟ ᱦᱚᱸᱛᱚ ᱢᱤᱫᱴᱮᱱ ᱟᱹᱰᱤ ᱢᱟᱨᱟᱝ ᱦᱩᱫᱤᱥ ᱨᱮᱭᱟᱜ ᱠᱟᱱᱟ᱾ ᱛᱚ ᱱᱚᱝᱠᱟ ᱦᱚᱛᱮ ᱛᱮ ᱟᱵᱚ ᱵᱚᱱ ᱯᱤᱪᱷᱲᱟᱹ ᱟᱨ ᱵᱚᱱ ᱛᱟᱭᱚᱢ ᱥᱮᱫ ᱫᱟᱲᱮᱭᱟᱜᱼᱟ᱾ ᱟᱨ ᱱᱚᱣᱟ ᱢᱤᱫᱴᱮᱡ ᱠᱟᱛᱷᱟ ᱠᱟᱱᱟ, ᱢᱟᱱ ᱞᱮ ᱡᱮ ᱱᱤᱛᱚᱜ ᱥᱠᱩᱞ ᱨᱮ ᱜᱤᱫᱽᱨᱟᱹ ᱵᱚᱱ ᱯᱟᱲᱦᱟᱜ ᱠᱟᱱᱟ, ᱦᱳᱥᱴᱮᱞ ᱨᱮ ᱜᱤᱫᱽᱨᱟᱹ ᱫᱚᱦᱚ ᱦᱩᱭᱩᱜᱼᱟ, ᱚᱠᱚᱭ ᱪᱚᱝ ᱮ ᱫᱟᱠᱟ ᱟᱵᱚᱱᱟ ᱵᱟᱝᱵᱚᱱ ᱵᱟᱰᱟᱭᱟ᱾ ᱢᱮᱱᱠᱷᱟᱱ ᱟᱵᱚ ᱡᱩᱫᱤ ᱫᱟᱠᱟ ᱡᱚᱢ ᱵᱚᱱ ᱵᱟᱨᱚᱱᱚᱜᱼᱟ, ᱛᱚᱵᱮ ᱚᱞ ᱯᱟᱲᱦᱟᱣ ᱡᱚᱝ ᱟᱵᱚᱱ ᱪᱤᱠᱟᱹᱛᱮ? ᱨᱮᱭᱟᱜ ᱟᱹᱠᱤᱞ ᱵᱩᱨᱩ ᱪᱤᱠᱟᱹ ᱛᱮᱵᱚᱱ ᱜᱮᱞᱮᱡ ᱡᱚᱝ ᱫᱟᱲᱮᱭᱟᱜᱼᱟ? ᱪᱤᱠᱟᱹᱛᱮ ᱟᱵᱚ ᱫᱚᱵᱚᱱ ᱮᱡᱩᱠᱮᱴᱮᱰᱚᱜᱼᱟ? ᱛᱚ ᱵᱟᱵᱚᱱ ᱦᱩᱭ ᱫᱟᱲᱮᱭᱟᱜᱼᱟ, ᱮᱱᱛᱮ ᱵᱚᱱ ᱵᱷᱚᱸᱰᱚᱜᱼᱟ᱾ ᱥᱮ ᱮᱢᱟᱱ ᱛᱮᱱᱟᱜ ᱱᱩᱠᱨᱤ ᱠᱚᱦᱚᱸ ᱢᱮᱱᱟᱜᱼᱟ ᱚᱱᱠᱟ ᱜᱮ᱾ ᱟᱫᱚ ᱠᱷᱟᱥ ᱠᱟᱭᱛᱮ ᱢᱤᱫᱴᱮᱱ ᱱᱩᱠᱨᱤ ᱨᱮ ᱫᱤᱥᱟᱹ ᱦᱤᱡᱩᱜ ᱠᱟᱱᱟ, ᱟᱨ ᱚᱱᱟ ᱫᱚ ᱱᱚᱣᱟ ᱠᱟᱱᱟ ᱯᱩᱞᱤᱥ ᱱᱩᱠᱨᱤ᱾ ᱟᱨ ᱚᱸᱰᱮ ᱨᱮ ᱟᱭᱢᱟ ᱦᱚᱲ ᱠᱚ ᱠᱟᱹᱢᱤ ᱠᱟᱱᱟ ᱠᱚ, ᱟᱭᱢᱟ, ᱢᱮᱛᱟᱜ ᱢᱮ ᱡᱟᱹᱛ ᱨᱮᱱ ᱠᱚ ᱛᱟᱦᱮᱸ ᱫᱟᱲᱮᱭᱟᱜ ᱜᱮᱭᱟ᱾ ᱥᱟᱶ ᱥᱚᱸᱜᱮ ᱛᱤᱧ ᱢᱮᱱ ᱠᱮᱭᱟ, ᱚᱸᱰᱮ ᱢᱤᱫᱴᱮᱱ ᱤᱥᱤᱱ ᱵᱟᱥᱟᱝ ᱠᱚ ᱫᱚᱦᱚ ᱠᱟᱫᱮᱭᱟ, ᱚᱠᱚᱭ ᱪᱚᱝ ᱥᱚᱨᱠᱟᱨᱮ ᱵᱟᱦᱟᱞᱤ ᱠᱟᱫᱮᱭᱟ, ᱪᱟᱦᱮ ᱫᱚ ᱯᱨᱟᱭᱵᱷᱮᱴ ᱨᱮᱦᱚᱸ ᱠᱚ ᱛᱟᱦᱮᱱ ᱠᱟᱱᱟ ᱟᱫᱚᱢ ᱠᱚ, ᱟᱫᱚᱢ ᱫᱚ ᱯᱟᱨᱢᱟᱱᱮᱱᱴ ᱨᱮᱦᱚᱸ ᱠᱚ ᱛᱟᱦᱮᱸ ᱠᱟᱱᱟ᱾ ᱚᱠᱚᱭ ᱠᱟᱱᱟᱭ ᱵᱟᱝ ᱠᱟᱱᱟᱭ ᱵᱟᱵᱚᱱ ᱵᱟᱲᱟᱭᱟ, ᱢᱮᱱᱠᱷᱟᱱ ᱤᱥᱤᱱ ᱵᱟᱥᱟᱝ ᱟᱵᱚᱱ ᱠᱟᱱᱟ ᱟᱨ ᱡᱚᱢ ᱦᱩᱭᱩᱜ ᱠᱟᱱ ᱛᱟᱵᱚᱱᱟ, ᱡᱚᱢ ᱦᱩᱭᱩᱜ ᱛᱟᱵᱚᱱᱟ, ᱛᱚᱵᱮ ᱜᱮ ᱟᱢ ᱱᱩᱠᱨᱤ ᱫᱟᱲᱮᱭᱟᱜᱼᱟ᱾ ᱛᱚᱵᱮ ᱫᱩᱞᱟᱹᱲᱤᱭᱟᱹ ᱠᱚ, ᱱᱚᱣᱟ ᱞᱮᱠᱟᱱ ᱟᱭᱢᱟ ᱠᱟᱛᱷᱟ ᱢᱮᱱᱟᱜᱼᱟ᱾ ᱟᱫᱚ ᱚᱱᱟ ᱤᱭᱟᱹᱛᱮ ᱟᱵᱚ ᱫᱚ ᱮᱠᱮᱱ ᱢᱤᱫ ᱥᱮᱫ ᱦᱩᱫᱤᱥ ᱠᱟᱛᱮ ᱵᱟᱝ ᱪᱟᱞᱟᱣ ᱠᱟᱛᱮ ᱯᱷᱟᱭᱞᱟ ᱢᱟᱪᱷᱟ ᱵᱚᱱ ᱦᱩᱫᱤᱥᱟ, ᱮᱛᱚᱢ ᱠᱚᱭᱮ ᱵᱚᱱ ᱦᱩᱫᱤᱥᱟ, ᱛᱮᱦᱮᱧ ᱞᱟᱹᱜᱤᱫ ᱦᱚᱸ ᱵᱚᱱ ᱦᱩᱫᱤᱥᱟ ᱟᱨ ᱜᱟᱯᱟ ᱞᱟᱹᱜᱤᱫ ᱦᱚᱸ ᱵᱚᱱ ᱦᱩᱫᱤᱥᱟ᱾ ᱟᱨ ᱢᱮᱛᱟᱜ ᱢᱮ, ᱪᱟᱞᱟᱣᱮᱱ ᱯᱟᱨᱚᱢᱮᱱ ᱫᱤᱱ ᱞᱟᱹᱜᱤᱫ ᱦᱚᱸ ᱛᱷᱚᱲᱟ ᱜᱟᱱ ᱵᱚᱱ ᱵᱮᱸᱜᱮᱫ ᱨᱩᱣᱟᱹᱲ ᱧᱚᱜᱼᱟ᱾ ᱟᱵᱚᱨᱮᱱ ᱦᱟᱯᱲᱟᱢ ᱠᱚ ᱪᱮᱫ ᱞᱮᱠᱟ ᱢᱤᱫ ᱢᱚᱱ ᱛᱮᱠᱚ ᱛᱟᱦᱮᱸ ᱦᱮᱡ ᱞᱮᱱᱟ᱾ ᱟᱵᱚᱨᱮᱱ ᱠᱚ ᱞᱟᱹᱭ ᱟᱠᱟᱫᱟ, ᱵᱟᱝᱢᱟ ᱢᱤᱫᱴᱮᱱ ᱠᱟᱹᱦᱱᱤ ᱨᱮ ᱱᱚᱝᱠᱟ ᱚᱞ ᱟᱠᱟᱱᱟ, ᱵᱚᱞᱮ ᱢᱤᱫᱴᱮᱱ ᱛᱤᱞᱢᱤᱧ ᱡᱟᱝ ᱥᱟᱛ ᱵᱚᱭᱦᱟ ᱠᱚᱲᱟ ᱠᱚ ᱦᱟᱹᱴᱤᱧ ᱮᱱᱟ᱾ ᱪᱮᱫ ᱞᱮᱠᱟ ᱛᱮᱠᱚ ᱦᱟᱹᱴᱤᱧ ᱮᱱᱟ, ᱵᱩᱡᱷᱟᱹᱣ ᱠᱟᱜ ᱢᱮ᱾ ᱟᱵᱚ ᱵᱚᱱ ᱛᱤᱱ ᱨᱮᱵᱚᱱ ᱧᱮᱞᱮᱫ ᱠᱟᱱᱟ, ᱟᱵᱚ ᱫᱚ ᱚᱠᱛᱚ ᱨᱮᱵᱚᱱ ᱡᱟᱦᱟᱱᱟᱜ ᱡᱤᱱᱤᱥ ᱜᱮ ᱫᱩᱞᱟᱹᱲ ᱛᱮ ᱦᱟᱹᱴᱤᱧ ᱡᱚᱝ ᱞᱟᱹᱜᱤᱫ ᱵᱚᱱ, ᱢᱮᱛᱟᱜ ᱢᱮ, ᱵᱚᱱ ᱥᱳᱲᱮᱭᱮᱫᱟ᱾ ᱟᱨ ᱥᱳᱲᱮᱭ ᱫᱟᱵᱚᱱ, ᱟᱨ ᱥᱳᱲᱮ ᱨᱮᱭᱟᱜ ᱢᱟᱭᱱᱮ ᱱᱚᱣᱟ ᱠᱟᱱᱟ, ᱡᱩᱫᱤ 1 ᱠᱩᱴᱤ ᱡᱤᱞ ᱦᱚᱸ, ᱵᱚᱞᱮ ᱛᱚᱞ ᱦᱟᱴ ᱨᱮ ᱛᱤᱱᱟᱹᱜ ᱦᱚᱲ ᱵᱚᱱ ᱡᱟᱨᱣᱟ ᱟᱠᱟᱱᱟ ᱚᱸᱰᱮ, ᱵᱩᱡᱷᱟᱹᱣ ᱠᱟᱜ ᱢᱮ, 1 ᱠᱩᱴᱤ ᱡᱤᱞ ᱛᱮ 10, 15, 20, 50 ᱡᱚᱱᱟ ᱦᱚᱲ, ᱟᱨ ᱚᱱᱟ ᱫᱚᱵᱚᱱ ᱟᱱᱴᱟᱣ ᱫᱟᱲᱮᱭᱟᱜᱼᱟ᱾ ᱪᱮᱫᱟᱜ? ᱚᱱᱟᱨᱮ ᱮᱠᱮᱱ ᱵᱟᱥ ᱵᱚᱱ ᱧᱟᱢ ᱞᱮᱠᱷᱟᱡ ᱜᱮᱵᱚᱱ ᱛᱤᱨᱯᱤᱛ ᱮᱱᱟ, ᱠᱩᱞᱟᱹᱣ ᱮᱱᱟ, ᱦᱮᱸ, ᱟᱞᱮ ᱫᱚᱞᱮ ᱧᱟᱢ ᱠᱮᱫᱟ ᱥᱮ ᱱᱚᱣᱟ ᱦᱩᱭᱮᱱ ᱛᱟᱞᱮᱭᱟ᱾ ᱚᱱᱟ ᱫᱚ ᱢᱤᱫᱴᱮᱱ ᱫᱩᱞᱟᱹᱲ ᱨᱮᱭᱟᱜ ᱪᱤᱱᱦᱟᱹ ᱠᱟᱱᱟ᱾ ᱟᱨ ᱚᱱᱠᱟᱜᱮ ᱞᱮᱴᱚ ᱦᱚᱸ ᱚᱱᱠᱟᱜᱮ, ᱢᱚᱛᱞᱚᱵ 1 ᱠᱤᱞᱳ ᱡᱤᱞ ᱦᱩᱭ ᱫᱟᱲᱮ ᱞᱮᱱᱠᱷᱟᱡ ᱥᱮ ᱟᱫᱷᱟ ᱠᱤᱞᱳ ᱜᱮ ᱛᱤᱱᱟᱹᱜ ᱪᱚᱝ ᱦᱩᱭᱱᱟ, ᱱᱚᱣᱟ ᱡᱤᱞ ᱜᱮ ᱵᱩᱡᱷᱟᱹᱣ ᱠᱟᱢ 200-300 ᱦᱚᱲ, ᱯᱩᱨᱟᱹ ᱟᱛᱳ ᱨᱮᱱ ᱦᱚᱲ ᱠᱚ ᱚᱱᱟ ᱦᱚᱞᱚᱝ ᱛᱮᱫ ᱠᱚ ᱯᱟᱲᱟᱣ ᱞᱮᱱᱠᱷᱟᱱ, ᱚᱱᱟ ᱨᱮ ᱵᱟᱥ ᱠᱚ ᱯᱟᱲᱟᱣ ᱞᱮᱱᱠᱷᱟᱱ ᱡᱚᱛᱚ ᱦᱚᱲᱟᱜ ᱡᱤᱣᱤ ᱛᱤᱨᱯᱤᱛ ᱮᱱ ᱛᱟᱠᱚᱣᱟ ᱟᱨ ᱠᱚ ᱢᱮᱱ ᱫᱟᱲᱮᱭᱟᱜᱼᱟ, ᱦᱮᱸ, ᱱᱚᱣᱟ ᱫᱚ ᱥᱟᱹᱨᱤ ᱠᱟᱱ ᱜᱮᱭᱟ᱾ ᱟᱨ ᱚᱱᱟ ᱤᱭᱟᱹᱛᱮ ᱟᱞᱮ ᱫᱚᱞᱮ ᱯᱟᱲᱟᱣᱱᱟ, ᱚᱠᱚᱭ ᱦᱚᱸ ᱵᱟᱠᱚ ᱢᱚᱱᱫᱚ ᱠᱚᱣᱟ᱾ ᱱᱚᱣᱟ ᱞᱮᱠᱟᱱᱟᱜ ᱫᱩᱞᱟᱹᱲ ᱨᱮᱭᱟᱜ ᱱᱚᱢᱩᱱᱟ ᱥᱚᱢᱟᱡᱽ ᱛᱟᱞᱟᱨᱮ ᱛᱟᱦᱮᱸ ᱠᱟᱱᱟ ᱥᱮ ᱢᱮᱱᱟᱜᱼᱟ᱾ ᱛᱚᱵᱮ ᱛᱮᱦᱮᱧ ᱟᱵᱚ ᱱᱩᱱᱟᱹᱜ ᱫᱩᱞᱟᱹᱲ ᱛᱟᱦᱮᱱ ᱛᱩᱞᱩᱡ ᱛᱮᱦᱮᱧ ᱟᱵᱚ ᱛᱟᱞᱟᱨᱮ ᱵᱤᱱ ᱛᱤᱨᱤ ᱫᱚ ᱧᱮᱞᱚᱜ ᱠᱟᱱᱟ᱾ ᱟᱫᱚ ᱡᱟᱭᱦᱳᱠ, ᱟᱯᱮ ᱵᱩᱫᱽᱫᱷᱤᱡᱤᱵᱤ ᱦᱚᱲ ᱠᱚᱦᱚᱸ ᱠᱚᱴᱷᱮᱡ ᱦᱚᱸ ᱟᱨ ᱥᱚᱢᱟᱡᱽ ᱨᱮ ᱥᱟᱱᱟᱢ ᱠᱟᱹᱢᱤᱭᱟᱹ ᱠᱚᱴᱷᱮᱡ ᱠᱟᱹᱴᱤᱡ ᱢᱟᱪᱷᱟ ᱱᱮᱦᱚᱨ ᱛᱟᱦᱮᱱ ᱠᱟᱱᱟ, ᱡᱚᱛᱚ ᱦᱚᱲ ᱠᱚ ᱱᱚᱣᱟ ᱵᱚᱱ ᱦᱩᱫᱤᱥ ᱵᱤᱪᱟᱹᱨᱟ᱾ ᱱᱟᱣᱟ ᱫᱷᱟᱨᱟᱛᱮ ᱱᱟᱣᱟ ᱥᱤᱨᱱᱤ ᱵᱚᱱ ᱵᱮᱱᱟᱣ ᱨᱟᱠᱟᱵ ᱞᱮᱠᱷᱟᱡ ᱟᱹᱰᱤ ᱵᱷᱟᱜᱮ ᱜᱮ ᱦᱩᱭᱩᱜ ᱛᱟᱵᱚᱱᱟ᱾ ᱮᱱᱛᱮᱫ ᱱᱤᱛᱚᱜ ᱟᱵᱚ ᱟᱯᱱᱟᱨ ᱥᱚᱢᱟᱡᱽ ᱟᱢ ᱜᱮ ᱵᱟᱢ ᱫᱩᱞᱟᱹᱲ, ᱟᱵᱚ ᱜᱮ ᱵᱟᱵᱚᱱ ᱫᱩᱞᱟᱹᱲ, ᱟᱨ ᱟᱯᱱᱟᱨ ᱡᱟᱹᱛ ᱨᱮᱱ ᱦᱚᱲ ᱟᱯᱱᱟᱨ ᱜᱮ ᱵᱟᱵᱚᱱ ᱫᱩᱞᱟᱹᱲ ᱠᱚ, ᱛᱚ ᱚᱠᱚᱭ ᱫᱩᱞᱟᱹᱲ ᱠᱚᱣᱟ? ᱟᱵᱚ ᱵᱚᱱ ᱵᱟᱲᱟᱭ ᱜᱮ, ᱟᱵᱚ ᱫᱚ ᱩᱞᱟᱹᱲ ᱠᱚᱢᱟ ᱮᱴᱟᱜ ᱠᱚᱢᱟ ᱵᱟᱠᱚ ᱦᱩᱭ ᱫᱟᱲᱮᱭᱟᱜᱼᱟ, ᱵᱚᱨᱚᱝ ᱪᱚᱝ ᱟᱵᱚ ᱢᱚᱪᱲᱟᱣ ᱠᱚᱠᱚ ᱦᱩᱭ ᱫᱟᱲᱮᱭᱟᱜᱼᱟ, ᱢᱩᱠᱟᱹᱲ ᱠᱚᱠᱚ ᱦᱩᱭ ᱫᱟᱲᱮᱭᱟᱜᱼᱟ᱾ ᱚᱱᱟ ᱤᱭᱟᱹᱛᱮ ᱟᱵᱚ ᱟᱵᱚ ᱛᱟᱞᱟ ᱨᱮᱜᱮ ᱫᱩᱞᱟᱹᱲ ᱫᱩᱯᱩᱞᱟᱹᱲ ᱦᱩᱭᱩᱜ ᱡᱟᱹᱨᱩᱲ ᱠᱟᱱ ᱛᱟᱵᱚᱱᱟ᱾ ᱡᱟᱭᱦᱳᱠ, ᱱᱚᱣᱟ ᱯᱮ ᱧᱮᱞ ᱠᱮᱫ ᱛᱮ ᱡᱟᱹᱱᱤᱡ ᱤᱧ ᱱᱚᱣᱟ ᱱᱟᱣᱟᱱᱟᱜ ᱪᱮᱪᱮᱫᱟᱜ ᱯᱮ ᱧᱟᱢ ᱠᱟᱜ ᱛᱟᱵᱚᱱ ᱤᱭᱟᱹᱛᱮ᱾ ᱟᱫᱚ ᱥᱚᱢᱟᱡᱽ ᱥᱟᱶᱛᱟ ᱵᱟᱜᱽᱣᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱜᱷᱟᱱᱴᱤ ᱵᱚᱴᱚᱱ ᱡᱚᱴᱮᱫ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱭᱢᱟ ᱟᱭᱢᱟ ᱥᱟᱨᱦᱟᱣ ᱡᱚᱛᱚ ᱠᱚᱜᱮ, ᱡᱚᱦᱟᱨ᱾